ᱥᱟᱱᱟᱢ ᱠᱚ ᱡᱚᱦᱟᱨ᱾ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱟᱹᱭᱠᱮᱞᱟ ᱯᱚᱞᱤᱴᱤᱠᱥ ᱪᱮᱱᱮᱞ ᱨᱮ᱾ ᱵᱟᱭᱵᱮᱞ ᱨᱮ ᱟᱭᱢᱟ ᱰᱷᱮᱨ ᱜᱷᱚᱴᱚᱱᱟ ᱜᱷᱚᱴᱟᱣ ᱠᱟᱱᱟ, ᱥᱮ ᱠᱚ ᱚᱞ ᱟᱠᱟᱫᱟ᱾ ᱚᱱᱠᱟ ᱜᱮ ᱢᱤᱫᱴᱮᱱ ᱮᱛᱤᱦᱟᱥᱤᱠ ᱜᱷᱚᱴᱚᱱᱟ ᱢᱮᱱᱟᱜᱼᱟ ᱞᱩᱛᱟᱜ᱾ ᱱᱤᱭᱟᱹ ᱞᱩᱛᱟᱜ ᱜᱷᱚᱴᱚᱱᱟ ᱠᱷᱚᱡ ᱜᱮ ᱟᱭᱢᱟ ᱦᱚᱲ ᱟᱨᱳᱯ ᱠᱚ ᱞᱟᱜᱟᱣᱮᱫ ᱠᱟᱱᱟ᱾ ᱱᱤᱭᱟᱹ ᱟᱨᱳᱯ ᱫᱚ ᱱᱤᱭᱟᱹ ᱠᱟᱱᱟ ᱡᱮ ᱞᱩᱛ ᱢᱚᱡᱽ ᱵᱟᱭ ᱛᱟᱦᱮᱸ ᱠᱟᱱᱟ, ᱩᱱᱤᱭᱟᱜ ᱦᱩᱫᱤᱥ ᱢᱚᱡᱽ ᱵᱟᱝ ᱛᱟᱦᱮᱸ ᱠᱟᱱ ᱛᱟᱭᱟ᱾ ᱡᱟᱦᱟᱸᱭ ᱦᱚᱲᱟᱜ ᱵᱮᱠᱛᱤᱜᱚᱛ ᱯᱷᱟᱭᱥᱟᱞᱟ ᱥᱮ ᱡᱟᱦᱟᱸᱭ ᱦᱚᱲᱟᱜ ᱵᱮᱠᱛᱤᱜᱚᱛ ᱵᱤᱪᱟᱨ ᱢᱮᱱᱟᱜ ᱛᱟᱭᱟ, ᱚᱱᱟ ᱟᱹᱜᱩ ᱠᱟᱛᱮ ᱟᱢ ᱱᱤᱭᱟᱹ ᱠᱟᱛᱷᱟᱭᱮᱢ ᱢᱮᱱ ᱠᱤ ᱯᱩᱨᱟᱹ ᱵᱟᱭᱵᱮᱞ ᱜᱮ ᱵᱟᱹᱲᱤᱡ ᱜᱮᱭᱟ᱾ ᱟᱨ ᱱᱚᱝᱠᱟ ᱜᱮᱠᱚ ᱪᱮᱫ ᱠᱚ ᱠᱟᱱᱟ, ᱪᱮᱫᱟᱜ ᱡᱮ ᱱᱩᱠᱩᱣᱟᱜ ᱡᱚ ᱮᱡᱮᱱᱰᱟ ᱠᱟᱱᱟ, ᱡᱚ ᱠᱚ ᱢᱮᱱᱮᱫ ᱠᱟᱱᱟ ᱠᱤ ᱵᱟᱭᱵᱮᱞ ᱨᱮ ᱚᱞ ᱠᱟᱱᱟ, ᱢᱚᱛᱞᱚᱵ ᱵᱟᱭᱵᱮᱞ ᱵᱟᱹᱲᱤᱡ ᱜᱮᱭᱟ᱾ ᱟᱨ ᱚᱠᱚᱭ ᱵᱟᱭᱵᱮᱞ ᱠᱚ ᱢᱟᱱᱟᱣᱮᱫ ᱠᱟᱱᱟ, ᱩᱱᱠᱩ ᱫᱚ ᱱᱤᱭᱟᱹ ᱠᱚᱫᱚ ᱵᱟᱠᱚ ᱧᱮᱞᱮᱫ ᱠᱟᱱᱟ᱾ ᱱᱤᱭᱟᱹ ᱦᱚᱲ ᱠᱚ ᱞᱟᱹᱭ ᱟᱠᱚ ᱠᱟᱱᱟ᱾ ᱦᱟᱞᱟᱸᱠᱤ ᱱᱤᱭᱟᱹ ᱟᱨᱳᱯ ᱟᱹᱰᱤ ᱯᱩᱨᱟᱱᱟ ᱜᱮᱭᱟ᱾ ᱟᱭᱢᱟ ᱦᱚᱲ ᱱᱤᱭᱟᱹ ᱟᱨᱳᱯ ᱠᱚ ᱞᱟᱜᱟᱣᱮᱫ ᱠᱟᱱᱟ ᱡᱮ ᱞᱩᱛ ᱫᱚᱭ ᱵᱟᱹᱲᱤᱡ ᱜᱮᱭᱟ᱾ ᱪᱮᱫ ᱥᱟᱹᱨᱤ ᱜᱮ ᱞᱩᱛ ᱫᱚᱭ ᱵᱟᱹᱲᱤᱡ ᱜᱮᱭᱟ? ᱟᱵᱚ ᱱᱤᱭᱟᱹ ᱠᱟᱛᱷᱟ ᱵᱚᱱ ᱵᱟᱲᱟᱭᱟ ᱱᱟᱦᱟᱜ ᱱᱤᱭᱟᱹ ᱨᱮ᱾ ᱟᱨ ᱵᱟᱹᱲᱤᱡ ᱠᱷᱟᱡ ᱫᱚ ᱪᱮᱫ ᱞᱮᱠᱟᱛᱮ ᱵᱟᱹᱲᱤᱡᱼᱟ, ᱱᱤᱭᱟᱹ ᱠᱟᱛᱷᱟ ᱟᱵᱚ ᱡᱟᱹᱨᱩᱲ ᱵᱚᱱ ᱵᱟᱲᱟᱭᱟ᱾ ᱢᱮᱱᱠᱷᱟᱱ ᱱᱩᱭ ᱡᱚ ᱵᱚᱭᱦᱟ ᱵᱟᱨᱭᱟ ᱵᱷᱤᱰᱤᱭᱳ ᱰᱟᱞᱟᱣ ᱠᱟᱫᱟ, ᱱᱤᱭᱟᱹ ᱵᱟᱨᱭᱟ ᱵᱷᱤᱰᱤᱭᱳ ᱨᱮ ᱯᱩᱨᱟᱹ ᱡᱚᱛᱚ ᱵᱟᱱᱟᱨ ᱵᱷᱤᱰᱤᱭᱳᱧ ᱧᱮᱞ ᱠᱮᱫᱟ᱾ ᱢᱮᱱᱠᱷᱟᱱ ᱱᱤᱭᱟᱹ ᱵᱷᱤᱰᱤᱭᱳ ᱨᱮ ᱥᱟᱛ ᱠᱟᱛᱮ ᱱᱤᱭᱟᱹ ᱵᱮᱱᱟᱣ ᱠᱟᱫᱟ ᱟᱨ ᱯᱷᱟᱥᱞᱟᱣ ᱠᱟᱫᱟ, ᱡᱟᱨ ᱢᱤᱫ ᱛᱚᱨᱚᱯ ᱜᱮ ᱤᱥᱟᱨᱟᱣ ᱠᱟᱫᱟ᱾ ᱟᱨ ᱟᱭᱟᱜ ᱯᱟᱠᱥ ᱪᱮᱫ ᱞᱮᱠᱟᱱᱟᱜ ᱠᱟᱱᱟ, ᱚᱱᱟ ᱱᱤᱭᱟᱹ ᱵᱷᱤᱰᱤᱭᱳ ᱨᱮ ᱯᱩᱨᱟᱹ ᱵᱚᱱ ᱧᱮᱞ ᱛᱟᱭᱟ, ᱥᱮ ᱟᱨ ᱵᱚᱱ ᱵᱟᱲᱟᱭᱟ ᱵᱚᱞᱮ ᱪᱮᱫ ᱩᱱᱤᱭᱟᱜ ᱢᱮᱱ ᱡᱚᱝᱟᱜ ᱪᱮᱫ ᱠᱟᱱ ᱛᱟᱭᱟ, ᱩᱱᱤᱭᱟᱜ ᱩᱫᱽᱫᱮᱥᱥᱚ ᱪᱮᱫ ᱠᱟᱱ ᱛᱟᱭᱟ, ᱡᱟᱦᱟᱱᱟᱜ ᱡᱟᱦᱟᱸᱭ ᱠᱚ ᱵᱚᱫᱱᱟᱢ ᱠᱚ ᱞᱟᱹᱜᱤᱫ ᱥᱮ ᱢᱤᱫ ᱦᱚᱲᱟᱜ ᱢᱟᱱᱥᱤᱠᱛᱟ ᱜᱮ ᱜᱟᱞᱟᱛᱟ ᱥᱮ ᱪᱮᱫ ᱞᱮᱠᱟ᱾ ᱛᱚᱵᱮ ᱡᱚᱛᱚ ᱱᱤᱭᱟᱹ ᱵᱷᱤᱰᱤᱭᱳ ᱨᱮᱵᱚᱱ ᱵᱟᱲᱟᱭᱟ᱾ ᱫᱮᱞᱟ ᱞᱟᱦᱟ ᱥᱮᱫ ᱵᱷᱤᱰᱤᱭᱳ ᱵᱚᱱ ᱧᱮᱞ ᱞᱮᱜᱮ᱾ ᱵᱟᱭᱵᱮᱞ ᱨᱮ ᱢᱤᱫᱴᱮᱡ ᱠᱟᱹᱦᱱᱤ ᱢᱮᱱᱟᱜᱼᱟ, ᱟᱨ ᱱᱚᱣᱟ ᱠᱟᱹᱦᱱᱤ ᱫᱚ ᱩᱱᱟᱹᱜ ᱫᱚ ᱵᱟᱠᱚ ᱞᱟᱹᱭ ᱵᱟᱲᱟᱭᱟ᱾ ᱛᱚ ᱪᱮᱫᱟᱜ ᱵᱟᱠᱚ ᱞᱟᱹᱭ ᱵᱟᱲᱟᱭᱟ, ᱚᱱᱟ ᱫᱚ ᱚᱦᱚᱧ ᱢᱮᱱ ᱠᱮᱭᱟ, ᱯᱟᱨ ᱪᱚᱞᱚ ᱵᱚᱱ ᱟᱸᱡᱚᱢ ᱠᱟᱜ ᱜᱮ᱾ ᱱᱚᱣᱟ ᱠᱟᱹᱦᱱᱤ ᱫᱚ ᱠᱟᱱᱟ ᱞᱩᱛ ᱟᱨ ᱩᱱᱤ ᱨᱮᱱ ᱵᱟᱨᱭᱟ ᱠᱩᱲᱤ ᱨᱮᱭᱟᱜ᱾ ᱟᱨ ᱱᱚᱝᱠᱟ ᱞᱮᱠᱟ ᱱᱩᱠᱤᱱ ᱵᱟᱱᱟᱨ ᱠᱩᱲᱤ ᱫᱚ ᱟᱡ ᱵᱟᱵᱟ ᱦᱚᱛᱮ ᱛᱮᱠᱤᱱ ᱜᱚᱨᱵᱷᱚᱵᱚᱛᱤᱭᱮᱱᱟ, ᱯᱨᱮᱜᱱᱮᱱᱴ ᱱᱟᱠᱤᱱ, ᱥᱮ ᱢᱮᱱ ᱠᱮᱭᱟ ᱦᱚᱲᱢᱚᱭ ᱱᱟᱠᱤᱱ᱾ ᱞᱟᱹᱭ ᱟᱠᱚ ᱥᱟᱥᱛᱨᱚ ᱦᱤᱥᱟᱹᱵ ᱛᱮ ᱠᱤ ᱞᱩᱛ ᱫᱚ ᱵᱷᱟᱜᱽᱣᱟᱱ ᱥᱟᱢᱟᱝ ᱨᱮ ᱟᱹᱰᱤ ᱢᱚᱡᱽ ᱦᱚᱲᱮ ᱛᱟᱦᱮᱸ ᱠᱟᱱᱟ᱾ ᱱᱚᱣᱟ ᱠᱟᱹᱦᱱᱤ ᱫᱚ ᱩᱱᱟᱹᱜ ᱫᱚ ᱪᱟᱨᱪ ᱠᱚᱨᱮ ᱵᱟᱠᱚ ᱞᱟᱹᱭ ᱵᱟᱲᱟᱭᱟ᱾ ᱪᱮᱫᱟᱜ ᱵᱟᱠᱚ ᱞᱟᱹᱭᱟ, ᱚᱱᱟ ᱫᱚ ᱚᱦᱚᱧ ᱢᱮᱱ ᱠᱮᱭᱟ᱾ ᱟᱨ ᱥᱮᱠᱚ ᱞᱟᱹᱭ ᱨᱮᱦᱚᱸ ᱩᱱᱟᱹᱜ ᱫᱚ ᱵᱟᱠᱚ ᱞᱟᱹᱭᱟ᱾ ᱠᱚᱢ ᱥᱮ ᱠᱚᱢ ᱵᱟᱭᱵᱮᱞ ᱨᱮᱱᱟᱜ ᱡᱚᱛᱚ ᱠᱟᱛᱷᱟ ᱵᱟᱰᱟᱭ ᱨᱮᱱᱟᱜ ᱡᱚᱛᱚ ᱦᱚᱲᱟᱜ ᱦᱚᱠ ᱢᱮᱱᱟᱜᱼᱟ᱾ ᱢᱟᱱ ᱞᱮᱛᱮ ᱡᱟᱦᱟᱸᱭ ᱯᱟᱲᱦᱟᱜ ᱵᱟᱭ ᱵᱟᱲᱟᱭ ᱠᱷᱟᱡ ᱛᱚ ᱩᱱᱤ ᱫᱚ ᱚᱠᱟᱨᱮ ᱪᱮᱫᱟ ᱱᱚᱣᱟ ᱠᱚ ᱠᱟᱛᱷᱟ ᱫᱚ? ᱱᱩᱭ ᱵᱚᱭᱦᱟᱭ ᱢᱮᱱᱮᱫ ᱠᱟᱱᱟ ᱡᱮ ᱪᱟᱨᱪ ᱨᱮ ᱱᱤᱭᱟᱹ ᱠᱚ ᱠᱟᱛᱷᱟ ᱵᱟᱠᱚ ᱞᱟᱹᱭᱟ᱾ ᱚᱱᱠᱟᱱ ᱠᱟᱛᱷᱟ ᱫᱚ ᱵᱟᱝ ᱠᱟᱱᱟ ᱵᱚᱭᱦᱟ᱾ ᱟᱢᱤᱧ ᱠᱩᱞᱤᱭᱮᱫ ᱢᱮ ᱠᱟᱱᱟ, ᱟᱢ ᱛᱤᱱᱟᱹᱜ ᱫᱤᱱ ᱪᱟᱨᱪ ᱮᱢ ᱪᱟᱞᱟᱣ ᱠᱟᱱᱟ ᱥᱮ ᱪᱮᱫ ᱨᱮᱜᱩᱞᱟᱨ ᱪᱟᱨᱪ ᱮᱢ ᱪᱟᱞᱟᱜ ᱠᱟᱱᱟ, ᱟᱨ ᱚᱸᱰᱮᱢ ᱟᱸᱡᱚᱢ ᱮᱫᱟ ᱡᱮ ᱠᱚ ᱞᱟᱹᱭ ᱮᱫᱟ ᱠᱚ ᱥᱮ ᱵᱟᱠᱚ ᱞᱟᱹᱭ ᱮᱫᱟ, ᱥᱮ ᱱᱤᱭᱟᱹ ᱫᱚ ᱥᱤᱨᱯ ᱟᱢᱟᱜ ᱚᱱᱩᱢᱟᱱ ᱠᱟᱱ ᱛᱟᱢᱟ? ᱵᱟᱭᱵᱮᱞ ᱨᱮ ᱚᱞ ᱟᱠᱟᱱᱟ, ᱢᱚᱛᱞᱚᱵ ᱱᱤᱭᱟᱹ ᱫᱚ ᱡᱚᱛᱚ ᱦᱚᱲᱟᱜ ᱡᱟᱱᱠᱟᱨᱤ ᱞᱟᱹᱜᱤᱫ ᱜᱮ ᱚᱞ ᱟᱠᱟᱱᱟ᱾ ᱟᱨ ᱱᱤᱭᱟᱹ ᱡᱚ ᱜᱷᱚᱴᱚᱱᱟ ᱜᱷᱚᱴᱟᱣ ᱟᱠᱟᱱᱟ, ᱚᱱᱟ ᱚᱱᱠᱟ ᱚᱞ ᱟᱠᱟᱱᱟ, ᱪᱮᱫ ᱞᱮᱠᱟ ᱦᱩᱭ ᱞᱮᱱᱟ ᱮᱠᱫᱚᱢ ᱚᱱᱠᱟ ᱜᱮᱠᱚ ᱚᱞ ᱟᱠᱟᱫᱟ᱾ ᱚᱱᱟ ᱫᱚ ᱵᱟᱝ ᱠᱟᱱᱟ ᱡᱮ ᱟᱜᱟᱨ ᱱᱤᱭᱟᱹ ᱩᱠᱩ ᱨᱮᱱᱟᱜ ᱛᱟᱦᱮᱱ ᱠᱷᱟᱡ, ᱱᱤᱭᱟᱹ ᱫᱚ ᱩᱠᱩ ᱜᱮ ᱛᱟᱦᱮᱸ ᱠᱚᱜ ᱠᱮᱭᱟ᱾ ᱢᱮᱱᱠᱷᱟᱱ ᱱᱤᱭᱟᱹ ᱪᱮᱫᱟᱜ ᱠᱚ ᱥᱚᱫᱚᱨ ᱠᱟᱫᱟ? ᱤᱥᱚᱨᱟᱜ ᱵᱚᱪᱚᱱ ᱠᱟᱱᱟ, ᱦᱚᱲ ᱵᱟᱰᱟᱭ ᱦᱚᱪᱚ ᱠᱚ ᱞᱟᱹᱜᱤᱫ ᱡᱮ ᱱᱤᱭᱟᱹ ᱜᱷᱚᱴᱱᱟ ᱠᱷᱚᱱ ᱟᱢ ᱪᱮᱫ ᱮᱢ ᱪᱮᱫ ᱮᱫᱟ, ᱚᱠᱟᱴᱟᱜ ᱜᱟᱞᱟᱛᱟ, ᱪᱮᱫ ᱜᱟᱞᱟᱛᱟ, ᱟᱨ ᱱᱚᱰᱮ ᱪᱮᱫ ᱪᱤᱠᱟᱹᱣ ᱟᱠᱟᱱ ᱛᱮ, ᱱᱤᱭᱟᱹ ᱫᱚ ᱟᱢ ᱯᱷᱟᱭᱥᱞᱟᱭ ᱢᱮ᱾ ᱟᱨ ᱵᱟᱭᱵᱮᱞ ᱨᱮ ᱚᱞ ᱠᱟᱱᱟ, ᱚᱱᱟ ᱨᱮᱱᱟᱜ ᱢᱚᱛᱞᱚᱵ ᱱᱤᱭᱟᱹ ᱫᱚ ᱵᱟᱝ ᱠᱟᱱᱟ ᱡᱮ ᱟᱢᱮ ᱥᱟᱡᱮᱥᱴ ᱟᱢ ᱠᱟᱱᱟ᱾ ᱵᱟᱭᱵᱮᱞ ᱨᱮᱫᱚ ᱥᱤᱨᱯ ᱱᱤᱭᱟᱹ ᱫᱚᱠᱚ ᱨᱮᱠᱚᱨᱰ ᱠᱟᱫᱟ, ᱱᱤᱭᱟᱹ ᱜᱷᱚᱴᱱᱟ ᱨᱮᱠᱚᱨᱰ ᱠᱟᱱᱟ᱾ ᱱᱤᱭᱩᱡᱽ ᱯᱮᱯᱟᱨ ᱟᱜᱟᱨ ᱨᱮ ᱡᱟᱦᱟᱱᱟᱜ ᱚᱞ ᱠᱟᱱᱟ, ᱢᱟᱱᱮ ᱠᱤ ᱛᱮᱨᱮ ᱠᱚ ᱪᱷᱟᱯᱟᱣ ᱠᱟᱫᱟ ᱠᱤ ᱦᱟᱱᱟ ᱫᱤᱥᱚᱢ ᱨᱮ ᱥᱮ ᱱᱤᱭᱟᱹ ᱡᱟᱭᱜᱟ ᱨᱮ ᱵᱚᱢ ᱵᱞᱟᱥᱴ ᱦᱩᱭᱱᱟ, ᱛᱚ ᱚᱱᱟ ᱱᱤᱭᱩᱡᱽ ᱯᱮᱯᱟᱨ ᱟᱢ ᱫᱚ ᱱᱤᱭᱟᱹ ᱵᱟᱭ ᱢᱮᱛᱟᱢ ᱠᱟᱱᱟ ᱡᱮ ᱟᱢ ᱜᱟᱯᱟ ᱪᱟᱞᱟᱣ ᱠᱟᱛᱮ ᱦᱟᱱᱟ ᱡᱟᱭᱜᱟ ᱨᱮ ᱥᱮ ᱱᱚᱣᱟ ᱡᱟᱭᱜᱟ ᱨᱮ ᱵᱚᱢ ᱪᱟᱯᱟᱫ ᱢᱮ᱾ ᱩᱱᱤ ᱫᱚ ᱥᱤᱨᱯ ᱟᱢ ᱡᱟᱱᱠᱟᱨᱤ ᱮᱢ ᱠᱟᱜ ᱢᱮᱭᱟ᱾ ᱚᱱᱠᱟ ᱜᱮ ᱵᱟᱭᱵᱮᱞ ᱦᱚᱸ ᱥᱤᱨᱯ ᱱᱤᱭᱟᱹ ᱜᱷᱚᱴᱱᱟ ᱫᱚ ᱨᱮᱠᱚᱨᱰ ᱠᱟᱱᱟ, ᱚᱠᱟ ᱞᱮᱠᱟ ᱦᱩᱭ ᱞᱮᱱᱟ ᱚᱱᱠᱟ ᱜᱮ ᱡᱮᱭᱥᱮ ᱚᱱᱠᱟ ᱜᱮ ᱨᱮᱠᱚᱨᱰ ᱠᱟᱱᱟ, ᱡᱮᱭᱥᱟ ᱠᱮ ᱛᱮᱭᱥᱟ᱾ ᱟᱫᱚ ᱱᱤᱭᱟᱹ ᱫᱚ ᱟᱢ ᱵᱟᱭ ᱥᱟᱡᱮᱥᱴ ᱟᱢ ᱠᱟᱱᱟ ᱥᱮ ᱱᱤᱭᱟᱹ ᱫᱚ ᱡᱟᱦᱟᱱᱟᱜ ᱱᱤᱭᱚᱢ ᱫᱚ ᱵᱟᱝ ᱠᱟᱱᱟ, ᱵᱚᱞᱠᱤ ᱱᱤᱭᱟᱹ ᱠᱚ ᱡᱤᱱᱤᱥ ᱨᱮᱱᱟᱜ ᱵᱟᱭᱵᱮᱞ ᱮ ᱢᱟᱱᱟᱭᱮᱫᱟ, ᱵᱤᱨᱳᱫᱷ ᱫᱟᱭ᱾ ᱞᱮᱵᱤᱴᱤᱠᱟᱥ ᱚᱱᱟ ᱨᱮᱭᱟᱜ 18 ᱚᱫᱷᱭᱟᱭ ᱮᱢ ᱯᱟᱲᱦᱟᱣ ᱞᱮᱠᱷᱟᱡ ᱚᱸᱰᱮ ᱭᱚᱱ ᱱᱮᱭᱛᱤᱠᱛᱟ ᱨᱮᱭᱟᱜ ᱯᱩᱨᱟᱹ ᱱᱤᱭᱚᱢ ᱢᱮᱱᱟᱜᱼᱟ, ᱪᱮᱫ ᱠᱚ ᱵᱟᱝ ᱪᱮᱠᱟ ᱡᱟᱹᱨᱩᱲ ᱠᱟᱱᱟ, ᱥᱟᱱᱟᱢᱟᱜ ᱚᱸᱰᱮ ᱚᱞ ᱠᱟᱱᱟ᱾ ᱩᱱᱠᱤᱱ ᱞᱩᱛ ᱨᱮᱱ ᱠᱩᱲᱤ ᱠᱤᱱ ᱦᱩᱫᱤᱥ ᱠᱮᱫᱟ ᱠᱤ ᱟᱞᱟᱝ ᱨᱮᱱ ᱵᱟᱵᱟ ᱦᱚᱸᱭ ᱦᱟᱲᱟᱢᱚᱜ ᱠᱟᱱᱟ, ᱟᱨ ᱫᱩᱱᱤᱭᱟᱹ ᱨᱮ ᱚᱱᱠᱟ ᱡᱟᱦᱟᱸᱭ ᱠᱚᱲᱟ ᱵᱟᱹᱱᱩᱜ ᱠᱚᱣᱟ ᱠᱤ ᱚᱠᱚᱭ ᱥᱟᱝᱥᱟᱨᱤᱠ ᱛᱟᱹᱨᱤᱠᱟᱛᱮ ᱟᱞᱟᱝ ᱴᱷᱮᱱ ᱦᱤᱡᱩᱜ, ᱪᱮᱫᱟᱜ ᱮᱱᱛᱮ ᱯᱟᱯ ᱠᱚ ᱵᱟᱲᱦᱟᱣ ᱠᱟᱱ ᱛᱟᱦᱮᱸᱫ ᱯᱩᱨᱟᱹ ᱫᱩᱱᱤᱭᱟᱹ ᱨᱮ᱾ ᱟᱫᱚ ᱚᱱᱟ ᱛᱮᱠᱤᱱ ᱦᱩᱫᱤᱥ ᱠᱮᱫᱟ ᱠᱤ ᱵᱚᱝᱥ ᱪᱤᱠᱟ ᱞᱟᱝ ᱵᱟᱲᱦᱟᱣ ᱠᱚᱣᱟ, ᱟᱞᱟᱝ ᱨᱮᱱ ᱵᱚᱝᱥᱚᱡᱽ ᱪᱤᱠᱟ ᱠᱚ ᱵᱟᱲᱦᱟᱜᱼᱟ᱾ ᱟᱫᱚ ᱚᱱᱟᱨᱮ ᱢᱤᱫᱴᱮᱡ ᱯᱞᱟᱱ ᱠᱤᱱ ᱵᱮᱱᱟᱣ ᱠᱮᱫᱟ ᱟᱨ ᱠᱤᱱ ᱢᱮᱱ ᱠᱮᱫᱟ, ᱪᱚᱞᱚ ᱟᱞᱟᱝ ᱨᱮᱱ ᱵᱟᱵᱟ ᱫᱟᱠᱷᱢᱚᱫᱷᱩ ᱞᱟᱝ ᱧᱩ ᱦᱚᱪᱚᱭᱮᱭᱟ ᱟᱨ ᱩᱱᱤ ᱴᱷᱮᱱ ᱠᱷᱚᱱ ᱟᱞᱟᱝ ᱵᱚᱝᱥᱚᱡᱽ ᱞᱟᱝ ᱵᱟᱲᱦᱟᱣᱟ᱾ ᱫᱟᱠᱷᱢᱚᱫᱷᱩ ᱫᱚ ᱢᱤᱫᱴᱮᱡ ᱥᱟᱨᱟᱯ ᱠᱟᱱᱟ, ᱥᱮ ᱢᱮᱱ ᱠᱮᱭᱟ ᱢᱤᱫᱴᱮᱡ ᱯᱟᱹᱨᱣᱟᱹ ᱦᱟᱺᱰᱤ ᱞᱮᱠᱟ᱾ ᱱᱤᱭᱟᱹ ᱵᱚᱪᱚᱱ ᱡᱚ ᱟᱢᱮᱢ ᱯᱟᱲᱦᱟᱣ ᱠᱮᱫ ᱟᱢᱟᱜ ᱵᱷᱤᱰᱤᱭᱳ ᱨᱮ, ᱱᱤᱭᱟᱹ ᱠᱚᱛᱮ, ᱱᱤᱭᱟᱹ ᱠᱷᱚᱡ ᱟᱢ ᱪᱮᱫ ᱮᱢ ᱪᱮᱫ ᱠᱮᱫᱟ? ᱱᱤᱭᱟᱹ ᱨᱮ ᱱᱚᱰᱮ ᱥᱟᱯᱷᱟ ᱥᱟᱹᱯᱷᱤ ᱩᱱᱠᱤᱱ ᱠᱩᱲᱤ ᱦᱚᱲᱟᱜ ᱦᱩᱫᱤᱥ ᱪᱮᱫ ᱞᱮᱠᱟ ᱛᱟᱦᱮᱸ ᱠᱟᱱᱟ, ᱟᱢᱮᱢ ᱧᱮᱞ ᱠᱮᱫᱟ, ᱟᱢᱜᱮᱢ ᱯᱟᱲᱦᱟᱣ ᱠᱮᱫᱟ᱾ ᱞᱩᱛᱟᱜ ᱪᱮᱫ ᱱᱤᱭᱟᱹ ᱨᱮ ᱛᱟᱦᱮᱸ ᱠᱟᱱᱟ? ᱪᱮᱫ ᱞᱩᱛᱟᱜ ᱢᱟᱨᱡᱤ ᱛᱟᱦᱮᱸ ᱠᱟᱱᱟ? ᱪᱮᱫ ᱞᱩᱛᱮ ᱢᱮᱱᱮᱫ ᱠᱟᱱ ᱛᱟᱦᱮᱱᱟ, ᱱᱚᱝᱠᱟᱭᱟᱹᱧ ᱱᱩᱠᱤᱱ ᱥᱚᱸᱜᱮ, ᱤᱧ ᱨᱮᱱ ᱠᱩᱲᱤ ᱥᱚᱸᱜᱮ ᱱᱚᱝᱠᱟᱱᱟᱜ ᱤᱧ ᱜᱟᱞᱟᱛ ᱠᱟᱹᱢᱤᱧ ᱪᱤᱠᱟᱹᱭᱟ? ᱢᱮᱱᱠᱷᱟᱱ ᱱᱚᱰᱮ ᱩᱱᱠᱤᱱ ᱠᱩᱲᱤ ᱦᱚᱲ ᱜᱮ ᱱᱤᱭᱟᱹ ᱠᱤᱱ ᱦᱩᱫᱤᱥ ᱠᱮᱫᱟ ᱠᱤ ᱱᱤᱭᱟᱹ ᱫᱤᱥᱚᱢ ᱨᱮ ᱥᱮ ᱱᱤᱭᱟᱹ ᱫᱷᱟᱹᱨᱛᱤ ᱨᱮ ᱡᱟᱦᱟᱸᱭ ᱵᱟᱵᱟ ᱦᱚᱲ ᱵᱟᱠᱚ ᱥᱟᱨᱮᱡ ᱠᱟᱱᱟ, ᱢᱮᱱᱠᱷᱟᱱ ᱩᱱᱠᱤᱱ ᱠᱤᱱ ᱦᱩᱫᱤᱥ ᱠᱮᱫᱟ, ᱱᱤᱭᱟᱹ ᱩᱱᱠᱤᱱᱟᱜ ᱥᱳᱪ ᱥᱤᱢᱤᱛ ᱜᱮ ᱛᱟᱦᱮᱸ ᱠᱟᱱᱟ᱾ ᱩᱱᱠᱤᱱ ᱠᱤᱱ ᱦᱩᱫᱤᱥ ᱠᱮᱫᱟ, ᱦᱤᱡᱩᱜ ᱠᱟᱱ ᱟᱞᱟᱝ ᱨᱮᱱ ᱯᱤᱲᱦᱤ, ᱟᱞᱟᱝ ᱨᱮᱱ ᱵᱚᱝᱥ ᱦᱩᱭᱩᱜ ᱟᱠᱚ ᱥᱮ ᱵᱟᱠᱚ ᱦᱩᱭᱩᱜᱼᱟ, ᱚᱱᱟ ᱠᱚ ᱵᱟᱧᱪᱟᱣ ᱞᱟᱹᱜᱤᱫ ᱟᱞᱟᱝ ᱱᱤᱭᱟᱹ ᱞᱟᱝ ᱯᱞᱟᱱᱟ᱾ ᱩᱱᱠᱤᱱᱟᱜ ᱱᱤᱭᱟᱹ ᱡᱚ ᱢᱟᱱᱥᱟ ᱛᱟᱦᱮᱸ ᱠᱟᱱᱟ, ᱩᱱᱠᱤᱱ ᱴᱷᱮᱱ ᱡᱚ ᱚᱱᱟ ᱵᱟᱹᱲᱤᱡ ᱩᱫᱽᱫᱮᱥᱥᱚ ᱫᱚ ᱵᱟᱝ ᱛᱟᱦᱮᱸ ᱠᱟᱱᱟ, ᱟᱹᱠᱤᱱᱟᱜ ᱦᱚᱲᱢᱚ ᱨᱮᱱᱟᱜ ᱡᱚ ᱵᱷᱩᱠ ᱛᱟᱦᱮᱸ ᱠᱟᱱ, ᱚᱱᱟ ᱢᱮᱴᱟᱣ ᱞᱟᱹᱜᱤᱫ ᱫᱚ ᱵᱟᱝ, ᱵᱚᱞᱠᱤ ᱵᱚᱝᱥ ᱟᱜᱮ ᱵᱟᱲᱦᱟᱣ ᱨᱮᱱᱟᱜ ᱠᱤᱱ ᱦᱩᱫᱤᱥ ᱠᱟᱜ ᱛᱟᱦᱮᱱᱟ᱾ ᱟᱨ ᱱᱤᱭᱟᱹ ᱦᱚᱸ, ᱱᱚᱝᱠᱟᱱᱟᱜ ᱦᱩᱫᱤᱥ ᱦᱚᱸ ᱜᱟᱞᱟᱛ ᱜᱮᱭᱟ᱾ ᱪᱮᱫᱟᱜ ᱡᱮ ᱩᱱᱠᱤᱱ ᱠᱤᱱ ᱵᱟᱲᱟᱭ ᱠᱟᱱ ᱛᱟᱦᱮᱱ ᱜᱮᱭᱟ ᱡᱮ ᱵᱟᱵᱟ ᱠᱟᱱᱟᱭ, ᱟᱨ ᱩᱱᱤ ᱫᱚ ᱵᱟᱵᱟ ᱫᱚ ᱱᱚᱝᱠᱟ ᱛᱮᱫᱚ ᱵᱟᱭ ᱢᱟᱱᱟᱜᱼᱟ, ᱩᱱᱤ ᱫᱚᱞᱟᱝ ᱧᱩ ᱵᱩᱞ ᱦᱚᱪᱚᱭᱮᱭᱟ ᱟᱨ ᱩᱱᱤ ᱥᱚᱸᱜᱮ ᱜᱟᱞᱟᱛ ᱠᱟᱹᱢᱤ ᱞᱟᱝ ᱪᱤᱠᱟᱹᱭᱟ, ᱟᱨ ᱡᱮᱢᱚᱱ ᱵᱚᱝᱥ ᱠᱚ ᱵᱟᱲᱦᱟᱣ ᱫᱟᱲᱮᱭᱟᱜ᱾ ᱩᱱᱠᱤᱱᱟᱜ ᱱᱤᱭᱟᱹ ᱦᱩᱫᱤᱥ ᱛᱟᱦᱮᱸ ᱠᱟᱱᱟ᱾ ᱢᱮᱱᱠᱷᱟᱱ ᱞᱩᱛ ᱪᱮᱫ ᱮ ᱪᱤᱠᱟᱹ ᱠᱮᱫᱟ? ᱪᱮᱫ ᱞᱩᱛ ᱱᱤᱭᱟᱹ ᱨᱮ ᱢᱟᱹᱨᱡᱤ ᱩᱱᱤᱭᱟᱜ ᱛᱟᱦᱮᱸ ᱠᱟᱱ ᱛᱟᱭᱟ? ᱵᱟᱝ ᱛᱟᱦᱮᱸ ᱠᱟᱱ ᱛᱟᱭᱟ᱾ ᱟᱜᱟᱨ ᱢᱟᱹᱨᱡᱤ ᱛᱟᱦᱮᱸ ᱞᱮᱱᱠᱷᱟᱱ ᱚᱸᱰᱮ ᱢᱮᱱ ᱫᱟᱲᱮᱭᱟᱜ ᱠᱮᱭᱟ ᱞᱩᱛ ᱩᱱᱠᱤᱱ ᱥᱚᱸᱜᱮ ᱵᱟᱹᱲᱤᱡ ᱮ ᱪᱤᱠᱟᱹ ᱠᱮᱫᱟ᱾ ᱢᱮᱱᱠᱷᱟᱱ ᱵᱟᱨ ᱵᱟᱨ ᱱᱤᱭᱟᱹ ᱥᱟᱣᱟᱞ ᱠᱚ ᱩᱴᱷᱟᱹᱣ ᱮᱫᱟ, ᱞᱩᱛ ᱜᱮ ᱩᱱᱠᱤᱱ ᱥᱚᱸᱜᱮ ᱵᱟᱹᱲᱤᱡ ᱮ ᱪᱤᱠᱟᱹ ᱠᱮᱫᱟ᱾ ᱢᱮᱱᱠᱷᱟᱱ ᱱᱚᱰᱮ ᱪᱮᱫ ᱪᱤᱠᱟᱹᱭᱮᱱᱟ? ᱩᱱᱠᱤᱱ ᱵᱟᱱᱟᱨ, ᱟᱡ ᱨᱮᱱ ᱠᱩᱲᱤ ᱜᱮ, ᱵᱟᱱᱟ ᱦᱚᱲ ᱜᱮ ᱜᱟᱞᱟᱛ ᱠᱤᱱ ᱦᱩᱫᱤᱥ ᱠᱮᱫᱟ ᱡᱮ ᱟᱹᱠᱤᱱ ᱨᱮᱱ ᱵᱟᱵᱟ ᱠᱤᱱ ᱧᱩ ᱵᱩᱞ ᱦᱚᱪᱚᱭᱮ᱾ ᱱᱚᱰᱮ ᱞᱩᱛ ᱡᱚᱛᱚ ᱠᱷᱚᱡ ᱵᱟᱹᱲᱤᱡ ᱠᱟᱹᱢᱤ ᱠᱟᱹᱢᱤ ᱠᱮᱫᱟ ᱡᱮ ᱩᱱᱤ ᱯᱟᱹᱨᱣᱟᱹᱭ ᱧᱩ ᱠᱮᱫᱟ, ᱚᱱᱟ ᱫᱟᱠ ᱨᱟᱥᱮ ᱧᱩ ᱠᱮᱫᱟ, ᱚᱱᱟ ᱫᱟᱠ ᱢᱚᱫᱷᱩᱭ ᱧᱩ ᱠᱮᱫᱟ᱾ ᱟᱨ ᱵᱟᱭᱵᱮᱞ ᱨᱮ ᱥᱟᱯᱷᱟ ᱥᱟᱹᱯᱷᱤ ᱚᱞ ᱠᱟᱱᱟ, ᱮᱯᱷᱮᱥᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱭᱟᱜ 5 ᱚᱫᱷᱟᱭ 18 ᱯᱚᱫ ᱨᱮ ᱚᱸᱰᱮ ᱚᱞ ᱠᱟᱱᱟ, "ᱟᱞᱚᱯᱮ ᱧᱩ ᱵᱩᱞᱩᱜᱼᱟ, ᱚᱱᱟᱛᱮ ᱵᱤᱱ ᱥᱟᱢᱵᱲᱟᱜ ᱠᱚᱯᱮ ᱦᱩᱭᱩᱜᱼᱟ᱾" ᱚᱱᱠᱟᱜᱮ, ᱪᱮᱫᱟᱜ ᱡᱮ ᱫᱟᱠ ᱨᱟᱥ ᱧᱩ ᱠᱟᱛᱮ ᱵᱟᱝ ᱵᱩᱡᱷᱟᱹᱜ ᱠᱟᱱᱟ, ᱦᱚᱲᱟᱜ ᱦᱩᱫᱤᱥ ᱚᱠᱟᱛᱮ ᱪᱟᱞᱟᱜ ᱠᱟᱱᱟ, ᱦᱚᱲᱢᱚ ᱨᱮ ᱥᱟᱢᱵᱲᱟᱜ ᱵᱟᱝ ᱛᱟᱦᱮᱱ ᱠᱟᱱᱟ, ᱪᱮᱫ ᱮᱢ ᱪᱤᱠᱟᱹᱭᱟ ᱵᱟᱢ ᱪᱤᱠᱟᱹᱭᱟ ᱠᱚᱱᱴᱨᱳᱞ ᱵᱟᱝ ᱛᱟᱦᱮᱱ ᱠᱟᱱᱟ᱾ ᱚᱱᱟ ᱛᱮᱜᱮ ᱵᱟᱭᱵᱮᱞ ᱵᱟᱨ ᱵᱟᱨ ᱧᱩ ᱵᱩᱞᱩᱜ ᱞᱟᱹᱜᱤᱫ ᱫᱚ ᱢᱟᱱᱟᱣ ᱠᱟᱫᱟ᱾ ᱚᱱᱠᱟ ᱜᱮᱵᱚᱱ ᱯᱟᱲᱦᱟᱣ ᱫᱟᱲᱮᱭᱟᱜᱼᱟ ᱱᱤᱛᱤ ᱵᱚᱪᱚᱱ 20 ᱚᱫᱷᱭᱟᱭ ᱚᱱᱟ ᱨᱮᱱᱟᱜ 1 ᱯᱚᱫ, ᱟᱨ 23 ᱚᱫᱷᱭᱟᱭ ᱚᱱᱟ ᱨᱮᱱᱟᱜ 20 ᱯᱚᱫ, ᱟᱨ 29 ᱠᱷᱚᱡ 32 ᱦᱟᱹᱵᱤᱡ, ᱟᱨ ᱡᱮᱥᱟᱭᱟ ᱱᱟᱵᱤ ᱨᱮᱱᱟᱜ ᱯᱩᱛᱷᱤ ᱚᱱᱟ ᱨᱮᱭᱟᱜ 5 ᱚᱫᱷᱭᱟᱭ 22 ᱯᱚᱫ ᱨᱮᱵᱚᱱ ᱯᱟᱲᱦᱟᱣ ᱫᱟᱲᱮᱭᱟᱜᱼᱟ ᱡᱮ ᱚᱠᱟ ᱞᱮᱠᱟ ᱱᱤᱭᱟᱹ ᱫᱟᱠ ᱢᱚᱫᱷᱩ ᱧᱩ ᱛᱮ ᱵᱟᱹᱲᱤᱡᱟᱜ ᱦᱩᱭᱩᱜ ᱠᱟᱱᱟ, ᱚᱱᱟ ᱤᱭᱟᱹ ᱛᱮᱜᱮ ᱤᱥᱥᱚᱨ ᱵᱟᱵᱟ ᱫᱚᱭ ᱢᱟᱱᱟᱣ ᱟᱠᱟᱫ ᱵᱚᱱᱟ᱾ ᱱᱚᱰᱮ ᱞᱩᱛ ᱢᱚᱛᱚ ᱜᱟᱞᱟᱛ ᱮ ᱠᱟᱹᱢᱤ ᱠᱮᱫᱟ? ᱵᱟᱝ, ᱞᱩᱛᱟᱜ ᱡᱟᱦᱟᱱ ᱢᱟᱹᱨᱡᱤ ᱫᱚ ᱵᱟᱝ ᱛᱟᱦᱮᱸ ᱠᱟᱱᱟ, ᱢᱮᱱᱠᱷᱟᱱ ᱩᱱᱤ ᱱᱤᱭᱟᱹ ᱜᱟᱹᱞᱛᱤ ᱠᱟᱹᱢᱤ ᱠᱮᱫᱟ ᱡᱮ ᱩᱱᱤ ᱫᱚ ᱧᱩ ᱵᱩᱞ ᱮᱱᱟᱭ᱾ ᱢᱮᱱᱠᱷᱟᱱ ᱩᱱᱠᱤᱱ ᱠᱩᱲᱤ ᱦᱚᱲᱟᱜ ᱦᱩᱫᱤᱥ ᱛᱟᱦᱮᱸ ᱠᱟᱱᱟ ᱵᱚᱝᱥ ᱵᱟᱲᱦᱟᱣ ᱨᱮᱱᱟᱜ, ᱞᱮᱠᱤᱱ ᱜᱟᱞᱟᱛ ᱩᱫᱽᱫᱮᱥᱥᱚ ᱫᱚ ᱵᱟᱝ ᱛᱟᱦᱮᱸ ᱠᱟᱱᱟ᱾ ᱢᱮᱱᱠᱷᱟᱱ ᱮᱱᱦᱚᱸ ᱵᱟᱭᱵᱮᱞ ᱮ ᱢᱮᱱᱫᱟ ᱥᱟᱱᱟᱢ ᱦᱚᱲ ᱜᱮᱠᱚ ᱯᱟᱯ ᱠᱟᱫᱟ᱾ ᱥᱚᱫᱚᱢ ᱨᱮᱱ ᱛᱤᱱᱟᱹᱜ ᱯᱩᱨᱩᱥ ᱠᱚ ᱛᱟᱦᱮᱸ ᱠᱟᱱᱟ, ᱦᱟᱲᱟᱢ ᱠᱚ, ᱡᱟᱣᱟᱱ ᱠᱚ, ᱡᱚᱛᱚ ᱠᱚ ᱦᱮᱡ ᱮᱱᱟ ᱟᱨ ᱚᱱᱟ ᱠᱚ ᱮᱥᱮᱫ ᱠᱮᱫᱟ, ᱚᱱᱟ ᱚᱲᱟᱜ ᱠᱚ ᱜᱷᱮᱨᱟᱣ ᱠᱮᱫᱟ᱾ ᱟᱨ ᱩᱱᱠᱩ ᱦᱚᱲ ᱠᱚ ᱡᱟᱨᱣᱟ ᱟᱠᱟᱱ ᱛᱟᱦᱮᱸᱫ, ᱩᱱᱠᱩ ᱦᱚᱲ ᱠᱚ ᱦᱚᱦᱚ ᱠᱮᱫᱟ, ᱞᱩᱛ ᱠᱚ ᱢᱮᱛᱟᱣ ᱠᱟᱱᱟ, "ᱟᱢ ᱴᱷᱮᱱ ᱚᱠᱚᱭ ᱩᱱᱠᱤᱱ ᱵᱟᱨᱭᱟ ᱥᱮ ᱩᱱᱠᱤᱱ ᱵᱟᱵᱟ ᱦᱚᱲ ᱠᱤᱱ ᱦᱮᱡ ᱠᱟᱱ, ᱯᱩᱨᱩᱥ ᱠᱤᱱ ᱦᱮᱡ ᱠᱟᱱ, ᱩᱱᱠᱤᱱ ᱚᱠᱟᱨᱮ ᱢᱮᱱᱟᱜ ᱠᱤᱱᱟ? ᱫᱤᱱ ᱩᱰᱩᱠ ᱠᱤᱱ ᱢᱮ᱾ ᱱᱚᱰᱮ ᱩᱱᱠᱩ ᱵᱟᱦᱟᱨ ᱱᱤᱠᱟᱞᱳ ᱠᱤ ᱦᱟᱢ ᱩᱱᱥᱮ ᱵᱷᱳᱜᱽ ᱠᱟᱨᱮ᱾" ᱛᱚ ᱱᱚᱰᱮ ᱫᱚ ᱵᱩᱡᱷᱟᱹᱣ ᱵᱟᱹᱧ ᱧᱟᱢ ᱞᱮᱫᱟ ᱠᱤ ᱵᱷᱳᱜᱽ ᱢᱚᱛᱞᱚᱵ ᱱᱩᱠᱤᱱ ᱫᱩᱛ ᱠᱤᱱ ᱦᱮᱡ ᱠᱟᱱ, ᱱᱩᱠᱤᱱ ᱴᱷᱮᱱ ᱫᱚ ᱪᱮᱫ ᱞᱮᱠᱟ ᱠᱚ ᱵᱷᱳᱜᱟ ᱱᱩᱠᱩ ᱟᱛᱳ ᱦᱚᱲ ᱫᱚ? ᱩᱱᱤ ᱵᱚᱭᱦᱟ ᱡᱚ ᱢᱮᱱᱮᱫ ᱠᱟᱱᱟ, ᱱᱤᱭᱟᱹ ᱫᱚ ᱯᱟᱹᱦᱤᱞ ᱜᱷᱚᱴᱚᱱᱟ ᱠᱟᱱᱟ, ᱛᱤᱨᱮ ᱵᱟᱨᱭᱟ ᱫᱩᱛ ᱠᱤᱱ ᱦᱮᱡ ᱮᱱᱟ ᱞᱩᱛ ᱴᱷᱮᱱ᱾ ᱩᱱ ᱨᱮᱱᱟᱜ ᱱᱤᱭᱟᱹ ᱜᱷᱚᱴᱚᱱᱟ ᱫᱚ ᱠᱟᱱᱟ᱾ ᱟᱨ ᱩᱱ ᱡᱚᱠᱷᱟᱡ ᱨᱮᱱᱟᱜ ᱡᱚ ᱜᱷᱚᱴᱚᱱᱟ ᱠᱟᱱ, ᱩᱱ ᱡᱚᱠᱷᱟᱡ ᱨᱮᱱᱟᱜ ᱜᱮ ᱜᱷᱚᱴᱚᱱᱟ ᱨᱮ ᱱᱤᱭᱟᱹ ᱡᱚ ᱢᱮᱱᱮᱫ ᱠᱟᱱᱟ ᱡᱮ ᱩᱱᱠᱤᱱ ᱡᱚ ᱯᱩᱨᱩᱥ ᱠᱟᱱ ᱠᱤᱱ, ᱩᱱᱠᱤᱱ ᱡᱚ ᱫᱩᱛ ᱠᱟᱱ ᱠᱤᱱ, ᱵᱟᱦᱨᱮ ᱥᱮᱫ ᱟᱹᱜᱩ ᱠᱤᱱ ᱯᱮ᱾ ᱪᱮᱫᱟᱜ ᱡᱮ ᱚᱱᱟ ᱡᱟᱭᱜᱟ ᱫᱚ ᱚᱸᱰᱮ ᱟᱜᱟᱨ ᱵᱟᱭᱵᱮᱞ ᱵᱚᱱ ᱯᱟᱲᱦᱟᱣ ᱠᱷᱟᱡ, ᱚᱸᱰᱮ ᱚᱞ ᱟᱠᱟᱱᱟ ᱡᱮ ᱥᱟᱱᱟᱢ ᱛᱤᱱᱟᱹᱜ ᱠᱚ ᱛᱟᱦᱮᱸ ᱠᱟᱱ ᱦᱚᱲ, ᱡᱟᱣᱟᱱ ᱥᱮ ᱞᱮᱠᱮ ᱵᱩᱲᱦᱟ ᱛᱟᱠ, ᱢᱚᱛᱞᱚᱵ ᱛᱤᱱᱟᱹᱜ ᱚᱱᱟ ᱟᱛᱳ ᱨᱮᱱ ᱦᱚᱲ, ᱵᱟᱵᱟ ᱦᱚᱲ, ᱥᱟᱱᱟᱢ ᱠᱚ ᱡᱟᱨᱣᱟᱭᱮᱱᱟ ᱟᱨ ᱠᱚ ᱜᱷᱮᱨᱟᱣ ᱠᱮᱫᱟ᱾ ᱤᱱᱟᱹᱜ ᱦᱚᱲ ᱠᱚ ᱦᱮᱡ ᱠᱟᱛᱮ ᱠᱚ ᱞᱩᱛᱟᱜ ᱚᱲᱟᱜ ᱠᱚ ᱜᱷᱮᱨᱟᱣᱮᱫ ᱠᱟᱱᱟ᱾ ᱟᱨ ᱚᱸᱰᱮ ᱪᱮᱫ ᱠᱚ ᱢᱮᱱᱫᱟ? ᱩᱱᱠᱤᱱ ᱡᱚ ᱮᱨᱮᱞ, ᱩᱱᱠᱤᱱ ᱵᱟᱵᱟ ᱦᱚᱲ ᱠᱤᱱ ᱦᱮᱡ ᱠᱟᱱ, ᱩᱱᱠᱤᱱ ᱩᱰᱩᱝ ᱠᱤᱱ ᱢᱮ᱾ ᱢᱚᱛᱞᱚᱵ ᱩᱱᱠᱩᱣᱟᱜ ᱢᱟᱱᱥᱟ ᱪᱮᱫ ᱠᱟᱱᱟ ᱱᱚᱰᱮ? ᱩᱱᱠᱩᱣᱟᱜ ᱩᱫᱽᱫᱮᱥᱥᱚ ᱪᱮᱫ ᱠᱟᱱᱟ? ᱟᱨ ᱱᱚᱰᱮ ᱱᱩᱭ ᱵᱚᱭᱦᱟᱭ ᱢᱮᱱᱮᱫ ᱠᱟᱱᱟ ᱡᱮ ᱤᱧ ᱫᱚ ᱵᱟᱹᱧ ᱵᱩᱡᱷᱟᱹᱣ ᱫᱟᱲᱮᱭᱟᱫᱟ ᱩᱱᱠᱩᱣᱟᱜ ᱵᱷᱳᱜᱽ ᱫᱚ ᱪᱮᱫ ᱠᱟᱱᱟ᱾ ᱠᱚᱢ ᱥᱮ ᱠᱚᱢ ᱵᱟᱢ ᱵᱩᱡᱷᱟᱹᱣ ᱞᱮᱠᱷᱟᱡ, ᱠᱚᱢ ᱥᱮ ᱠᱚᱢ ᱟᱜᱟᱨ ᱟᱢ ᱵᱟᱰᱟᱭ ᱜᱮ ᱥᱟᱱᱟ ᱞᱮᱫ ᱢᱮ ᱠᱷᱟᱡ, ᱮᱴᱟᱜ ᱵᱷᱟᱨᱡᱚᱱ ᱮᱢ ᱯᱟᱲᱦᱟᱣ ᱠᱮᱭᱟ, ᱵᱷᱳᱜᱽ ᱨᱮᱱᱟᱜ ᱵᱟᱢ ᱵᱩᱡᱷᱟᱹᱣ ᱞᱮᱫ ᱠᱷᱟᱡ᱾ ᱥᱟᱱᱛᱟᱲ ᱛᱮ ᱱᱚᱰᱮ ᱪᱮᱫ ᱚᱞ ᱠᱟᱱᱟ ᱡᱮᱵᱚᱱ ᱯᱟᱲᱦᱟᱣᱟ, ᱡᱮᱱᱮᱥᱤᱥ ᱚᱱᱟ ᱨᱮᱱᱟᱜ 19 ᱚᱫᱷᱭᱟᱭ 5 ᱯᱚᱫ ᱨᱮ ᱱᱚᱰᱮ ᱚᱞ ᱠᱟᱱᱟ, ᱩᱱᱠᱩ ᱫᱚ ᱞᱩᱛ ᱦᱚᱦᱚᱣᱟᱫᱮ ᱛᱮᱠᱚ ᱢᱮᱛᱟ ᱫᱮᱭᱟ, ᱛᱤᱦᱤᱧ ᱧᱤᱫᱟᱹ ᱵᱟᱨ ᱦᱚᱲ ᱟᱢ ᱴᱷᱮᱱ ᱠᱤᱱ ᱦᱮᱡ ᱟᱠᱟᱱ, ᱩᱱᱠᱤᱱ ᱫᱚ ᱚᱠᱟᱨᱮ ᱢᱮᱱᱟᱜ ᱠᱤᱱᱟ? ᱩᱱᱠᱤᱱ ᱫᱚ ᱟᱞᱮ ᱴᱷᱮᱱ ᱩᱰᱩᱝ ᱟᱹᱜᱩ ᱠᱤᱱ ᱢᱮ, ᱟᱞᱮ ᱫᱚ ᱩᱱᱠᱤᱱ ᱦᱮᱨᱮᱞ ᱦᱚᱲ ᱥᱟᱶ ᱛᱮᱞᱮ ᱞᱚᱴ ᱜᱩᱴᱤᱭᱟ᱾ ᱱᱚᱰᱮ ᱪᱮᱫ ᱠᱚ ᱢᱮᱱᱫᱟ? ᱩᱱᱠᱩᱣᱟᱜ ᱦᱩᱫᱤᱥ ᱪᱮᱫ ᱠᱟᱱᱟ? ᱦᱮᱨᱮᱞ ᱦᱚᱲ ᱥᱟᱶ ᱛᱮᱠᱚ ᱞᱚᱴ ᱜᱩᱴᱤ ᱠᱚ ᱢᱮᱱᱫᱟ᱾ ᱮᱱᱦᱚᱸ ᱵᱟᱢ ᱵᱩᱡᱷᱟᱹᱣ ᱞᱮᱫᱟ ᱞᱚᱴ ᱜᱩᱴᱤ ᱨᱮᱱᱟᱜ ᱢᱚᱛᱞᱚᱵ? ᱤᱝᱞᱤᱥ ᱛᱮ ᱧᱮᱞ ᱢᱮ ᱪᱮᱫ ᱢᱚᱛᱞᱚᱵ ᱦᱩᱭᱩᱜ ᱠᱟᱱᱟ᱾ ᱩᱱᱠᱩᱣᱟᱜ ᱢᱟᱱᱥᱤᱠᱛᱟ ᱪᱮᱫ ᱛᱟᱦᱮᱸ ᱠᱟᱱᱟ? ᱩᱱᱠᱩᱣᱟᱜ ᱢᱟᱱᱥᱤᱠᱛᱟ ᱠᱟᱱᱟ ᱡᱮ ᱦᱮᱨᱮᱞ ᱥᱚᱸᱜᱮ ᱠᱚ ᱞᱚᱴ ᱜᱩᱴᱤ᱾ ᱪᱮᱫ ᱟᱯᱮ ᱟᱛᱳ ᱨᱮᱦᱚᱸ ᱚᱱᱠᱟ ᱜᱮ ᱦᱩᱭᱩᱜ ᱠᱟᱱᱟ? ᱟᱯᱮ ᱴᱷᱮᱱ ᱡᱟᱦᱟᱸᱭ ᱯᱮᱲᱟ ᱠᱚ ᱦᱤᱡᱩᱜᱼᱟ, ᱪᱮ ᱟᱯᱮ ᱟᱛᱳ ᱨᱮᱱ ᱦᱚᱲ ᱦᱮᱡ ᱠᱟᱛᱮ ᱠᱚ ᱜᱷᱮᱨᱟᱣᱟ, ᱜᱷᱮᱨᱟᱣ ᱫᱟᱠᱚ ᱱᱚᱝᱠᱟ, ᱪᱮᱫ ᱢᱚᱛᱞᱚᱵ ᱠᱟᱱᱟ ᱱᱤᱭᱟᱹ ᱫᱚ? ᱟᱢ ᱜᱮ ᱦᱩᱫᱤᱥ ᱢᱮ᱾ ᱢᱮᱱᱠᱷᱟᱱ ᱱᱤᱭᱟᱹ ᱨᱮᱫᱚ ᱢᱤᱫᱴᱮᱡ ᱣᱟᱨᱰ ᱦᱚᱸ ᱵᱟᱢ ᱨᱚᱲ ᱞᱮᱫᱟ, ᱢᱤᱫᱴᱮᱱ ᱠᱟᱛᱷᱟ ᱦᱚᱸ ᱵᱟᱢ ᱨᱚᱲ ᱞᱮᱫᱟ ᱠᱤ ᱟᱛᱳ ᱨᱮᱱ ᱠᱚ ᱜᱟᱞᱟᱛᱟ ᱥᱮ ᱵᱟᱠᱚ ᱜᱟᱞᱟᱛᱟ᱾ ᱱᱚᱰᱮ ᱜᱷᱮᱨᱟᱣ ᱨᱮᱭᱟᱜ ᱪᱮᱫ ᱡᱚᱨᱩᱨᱟᱛ ᱠᱟᱱᱟ? ᱡᱟᱦᱟᱸᱭ ᱚᱲᱟᱜ ᱛᱮ ᱡᱟᱦᱟᱸᱭ ᱯᱮᱲᱟ ᱠᱚ ᱦᱮᱡ ᱠᱟᱱᱟ, ᱛᱚ ᱚᱸᱰᱮ ᱪᱟᱞᱟᱣ ᱠᱟᱛᱮ ᱜᱷᱮᱨᱟᱣ ᱨᱮᱱᱟᱜ ᱪᱮᱫ ᱡᱚᱨᱩᱨᱟᱛ? सुनो, मेरी दो बेटियां हैं, जिन्होंने अब तक पुरुष का मुंह नहीं देखा है। इच्छा हो तो मैं उन्हें बाहर ले आऊं और तुमको जैसा अच्छा लगे उनसे व्यवहार करो। ᱛᱚ ᱱᱚᱣᱟ ᱠᱟᱱ ᱜᱮᱭᱟ ᱟᱥᱞᱤ ᱢᱩᱫᱽᱫᱟ ᱫᱚ, ᱠᱤ ᱞᱩᱛ ᱟᱡ ᱨᱮᱱ ᱠᱩᱲᱤ ᱵᱟᱦᱨᱮ ᱩᱰᱩᱠᱮ ᱞᱟᱹᱜᱤᱫ ᱮ ᱛᱮᱭᱟᱨ ᱮᱱᱟ, ᱢᱮᱱᱠᱷᱟᱱ ᱩᱱᱠᱤᱱ ᱢᱮᱦᱢᱟᱱ ᱚᱠᱚᱭ ᱠᱤᱱ ᱦᱮᱡ ᱞᱮᱱ, ᱩᱱᱠᱤᱱ ᱵᱟᱭ ᱩᱰᱩᱠ ᱞᱮᱫ ᱠᱤᱱᱟ᱾ ᱱᱩᱠᱤᱱ ᱟᱣᱨᱟᱛ, ᱱᱩᱠᱤᱱ ᱟᱡ ᱨᱮᱱ ᱠᱩᱲᱤ ᱥᱟᱢᱟᱱ ᱞᱮᱠᱟ ᱵᱟᱦᱨᱮ ᱛᱩᱫ ᱮ ᱢᱮᱱᱮᱫ ᱠᱟᱱ ᱛᱟᱦᱮᱸᱜᱼᱟ᱾ ᱟᱪᱪᱷᱟ, ᱢᱮᱱ ᱠᱮᱭᱟ ᱟᱛᱳ ᱨᱮᱱ ᱦᱚᱲ ᱟᱜᱟᱨ ᱠᱚ ᱢᱮᱱ ᱞᱮᱠᱷᱟᱡ, ᱚᱸᱰᱮᱱ ᱠᱚ ᱦᱚᱲ ᱠᱚ ᱢᱮᱱ ᱞᱮᱠᱷᱟᱡ, "ᱩᱱᱠᱤᱱ ᱩᱰᱩᱠ ᱠᱤᱱ ᱢᱮ, ᱟᱨ ᱵᱟᱠᱷᱟᱡ ᱫᱮᱱ ᱟᱢᱨᱮᱱ ᱠᱩᱲᱤ ᱩᱰᱩᱠ ᱠᱤᱱ ᱢᱮ", ᱚᱱᱠᱟ ᱠᱚ ᱢᱮᱱ ᱞᱮᱠᱷᱟᱡ, ᱚᱱᱟ ᱢᱮᱱ ᱠᱮᱭᱟ ᱵᱚᱞᱮ, "ᱦᱮᱸ, ᱚᱱᱠᱟ ᱠᱚ ᱢᱮᱱ ᱠᱮᱫᱟ, ᱚᱱᱟᱛᱮ ᱢᱮᱱ ᱠᱮᱫᱟ, ᱟᱪᱪᱷᱟ, ᱤᱧ ᱨᱮᱱ ᱠᱩᱲᱤ ᱜᱮ ᱤᱫᱤ ᱠᱤᱱ ᱯᱮ᱾" ᱯᱟᱨ ᱟᱛᱳ ᱨᱮᱱ ᱦᱚᱲ ᱚᱸᱰᱮ ᱪᱮᱫ ᱦᱚᱸ ᱵᱟᱠᱚ ᱢᱮᱱ ᱠᱮᱫᱟ᱾ ᱟᱡ ᱛᱮᱜᱮ ᱱᱚᱰᱮ ᱩᱱᱤ ᱞᱩᱛ ᱮ ᱢᱮᱱᱫᱟ ᱠᱤ, "ᱤᱧ ᱨᱮᱱ ᱠᱩᱲᱤ ᱱᱩᱠᱤᱱ ᱤᱧ ᱩᱰᱩᱠ ᱠᱤᱱᱟ, ᱟᱜᱟᱨ ᱟᱯᱮ ᱯᱮ ᱢᱮᱱᱮᱫ ᱠᱟᱱ ᱠᱷᱟᱡ ᱟᱯᱮ᱾" ᱱᱚᱰᱮ ᱢᱮᱱᱫᱟ ᱱᱩᱭ ᱵᱚᱭᱦᱟ ᱡᱮ ᱞᱩᱛ ᱫᱚ ᱟᱡᱨᱮᱱ ᱠᱩᱲᱤ ᱜᱤᱫᱽᱨᱟᱹ ᱩᱰᱩᱝ ᱦᱚᱸᱭ ᱨᱟᱹᱡᱤᱭᱮᱱᱟ, ᱩᱱᱤ ᱦᱚᱸᱭ ᱢᱮᱱ ᱠᱮᱫᱟ ᱪᱮᱫ, ᱟᱨᱮ ᱢᱮᱱᱫᱟ ᱩᱱᱠᱩ ᱟᱛᱳ ᱨᱮᱱ ᱦᱚᱲ ᱫᱚ ᱵᱟᱠᱚ ᱢᱮᱱᱫᱟ, ᱢᱮᱱᱠᱷᱟᱱ ᱱᱩᱭ ᱟᱡ ᱜᱮᱭ ᱢᱮᱱᱫᱟ᱾ ᱥᱮ ᱩᱱᱠᱩ ᱟᱛᱳ ᱨᱮᱱ ᱦᱚᱲ ᱠᱚ ᱢᱮᱱ ᱞᱮᱠᱷᱟᱡ ᱫᱚ ᱥᱟᱹᱦᱤ ᱜᱮ ᱦᱩᱭ ᱠᱚᱜ ᱠᱮᱭᱟ? ᱟᱢ ᱜᱮ ᱞᱟᱹᱭ ᱢᱮ, ᱪᱮᱫ ᱥᱟᱹᱦᱤ ᱜᱮ ᱦᱩᱭ ᱠᱚᱜ ᱠᱮᱭᱟ? ᱪᱮᱫ ᱮᱠᱫᱚᱢ ᱱᱟᱥᱮᱱᱟᱜ ᱦᱚᱸ ᱜᱟᱞᱟᱛ ᱵᱟᱢ ᱧᱮᱞ ᱧᱟᱢ ᱮᱫᱟ ᱱᱤᱭᱟᱹ ᱨᱮ? ᱜᱟᱞᱟᱛ ᱵᱟᱢ ᱧᱮᱞ ᱧᱟᱢᱮᱫ ᱠᱟᱱ ᱠᱷᱟᱱ ᱫᱚ ᱮᱠᱫᱚᱢ ᱯᱚᱠᱥᱯᱟᱛ ᱜᱮᱭᱟᱢ ᱟᱢ ᱫᱚ, ᱯᱚᱠᱥ ᱠᱟᱛᱮ ᱜᱮᱢ ᱪᱟᱞᱟᱜ ᱠᱟᱱᱟ᱾ ᱪᱮᱫᱟᱜ ᱡᱮ ᱩᱱᱠᱩᱣᱟᱜ ᱢᱚᱱᱮ ᱪᱮᱫ ᱞᱮᱠᱟᱱ ᱛᱟᱠᱚᱣᱟ, ᱚᱱᱟ ᱦᱚᱸ ᱵᱟᱵᱟ ᱦᱚᱲ ᱥᱚᱸᱜᱮ ᱵᱟᱹᱲᱤᱡ ᱠᱟᱹᱢᱤ ᱞᱟᱹᱜᱤᱫ ᱟᱛᱩᱨ ᱢᱮᱱᱟᱜ ᱠᱚᱣᱟ, ᱟᱠᱵᱟᱠᱟᱣ ᱠᱟᱱᱟ ᱠᱚ, ᱢᱮᱱᱠᱷᱟᱱ ᱮᱱᱦᱚᱸ ᱜᱟᱞᱟᱛ ᱫᱚ ᱵᱟᱢ ᱢᱮᱛᱟᱣ ᱠᱚᱣᱟ, ᱟᱛᱳ ᱨᱮᱱ ᱦᱚᱲ ᱠᱟᱱᱟ ᱠᱚ᱾ ᱟᱢ ᱨᱮᱱ ᱠᱩᱲᱤ ᱥᱟᱢᱟᱱ ᱞᱮᱠᱟ ᱟᱢ ᱦᱚᱲᱮᱢ ᱡᱤᱢᱟᱹᱣ ᱠᱚᱣᱟ, ᱩᱱᱟᱹᱜ ᱞᱟᱹᱴᱩ ᱵᱷᱤᱲ ᱡᱤᱢᱟᱹᱣ ᱠᱚᱣᱟ, ᱵᱚᱞᱮ ᱱᱩᱠᱩ ᱱᱩᱭ ᱛᱤᱧ ᱠᱩᱲᱤ ᱟᱨ ᱡᱟᱦᱟᱸ ᱞᱮᱠᱟ ᱜᱮᱯᱮ ᱵᱮᱣᱦᱟᱨ ᱢᱟ ᱵᱮᱣᱦᱟᱨ ᱯᱮ᱾ ᱤᱭᱟᱹ ᱠᱤᱥ ᱛᱟᱨᱟ ᱠᱟ ᱢᱟᱱᱥᱤᱠᱛᱟ ᱦᱮ ᱥᱮ ᱪᱮᱫ ᱤᱱᱥᱟᱱᱤᱭᱚᱛ ᱢᱮᱱᱟᱜᱼᱟ ᱱᱚᱣᱟ ᱨᱮᱫᱚ? ᱡᱟᱦᱟᱸᱭ ᱴᱷᱮᱱ ᱱᱚᱝᱠᱟ ᱢᱚᱵ ᱞᱤᱧᱪᱤᱝ ᱞᱮᱠᱟ ᱯᱚᱨᱤᱥᱛᱷᱤᱛᱤ ᱩᱛᱯᱚᱱᱱᱚᱜ ᱠᱟᱱᱟ ᱥᱮ ᱦᱤᱡᱩᱜ ᱠᱟᱱᱟ, ᱩᱱ ᱡᱚᱠᱷᱟᱡ ᱡᱟᱦᱟᱸᱭ ᱦᱚᱲᱟᱜ ᱦᱩᱫᱤᱥ ᱜᱮ ᱥᱮ ᱡᱟᱦᱟᱸᱭ ᱦᱚᱲᱟᱜ ᱦᱩᱫᱤᱥ ᱥᱚᱢᱚᱡᱷᱱᱮ ᱠᱤ ᱥᱚᱠᱛᱤ ᱮᱠᱫᱚᱢ ᱜᱮ ᱪᱟᱵᱟᱜ ᱠᱟᱱᱟ᱾ ᱵᱟᱠᱚ ᱦᱩᱫᱤᱥ ᱫᱟᱲᱮᱭᱟᱜᱼᱟ, ᱵᱟᱠᱚ ᱪᱮᱫ ᱞᱮ ᱢᱮᱱᱟ, ᱪᱮᱫ ᱞᱮ ᱪᱤᱠᱟᱹᱭᱟ, ᱮᱠᱫᱚᱢ ᱜᱮ ᱵᱟᱝ᱾ ᱪᱮᱫ ᱟᱨ ᱚᱸᱰᱮ ᱢᱟᱢ ᱧᱮᱞᱮᱫ ᱠᱟᱱ ᱜᱮᱭᱟ, ᱟᱢ ᱠᱷᱩᱫᱮᱢ ᱯᱟᱲᱦᱟᱣ ᱠᱟᱫᱟ ᱡᱮ ᱥᱟᱱᱟᱢ ᱦᱚᱲ ᱦᱮᱡ ᱠᱟᱛᱮ ᱠᱚ ᱜᱷᱮᱨᱟᱣ ᱠᱟᱫᱟ ᱚᱲᱟᱜ, ᱤᱱᱟᱹᱜ ᱦᱚᱲ ᱢᱮᱱᱟᱜ ᱠᱚᱣᱟ, ᱟᱨ ᱩᱱᱤ ᱪᱮᱫ ᱦᱩᱫᱤᱥᱟ? ᱦᱩᱫᱤᱥ ᱫᱟᱲᱮ ᱥᱮ ᱚᱠᱟ ᱟᱵᱚ ᱵᱚᱱ ᱵᱩᱡᱷᱟᱹᱣ ᱫᱟᱲᱮ, ᱡᱚᱛᱚ ᱜᱮ ᱟᱫᱚᱜ ᱠᱟᱱᱟ᱾ ᱢᱮᱱᱠᱷᱟᱱ ᱟᱢ ᱦᱚᱸ ᱩᱱ ᱡᱚᱠᱷᱟᱡ ᱫᱚ ᱮᱱᱦᱚᱸ ᱞᱩᱛᱟᱜ ᱢᱟᱱᱥᱤᱠᱛᱟ ᱨᱮᱜᱮ ᱢᱮᱱᱟᱢᱟ᱾ ᱱᱤᱛ ᱫᱷᱟᱹᱨᱤᱡ ᱟᱛᱳ ᱨᱮᱱ ᱢᱟᱱᱥᱤᱠᱛᱟᱣᱟᱜ ᱫᱚ ᱠᱳᱭ ᱵᱟᱫ ᱵᱟᱢ ᱨᱚᱲ ᱠᱟᱫᱟ᱾ ᱟᱨ ᱱᱩᱭ ᱞᱩᱛ ᱜᱮ ᱱᱩᱭ ᱯᱚᱨᱢᱮᱥᱣᱚᱨ ᱱᱩᱭᱮ ᱵᱟᱧᱪᱟᱣ ᱠᱮᱫᱮᱭᱟ᱾ ᱚᱱᱟ ᱦᱚᱸ ᱱᱤᱭᱟᱹ ᱢᱮᱱ ᱠᱟᱛᱮ ᱠᱤ ᱵᱟᱹᱠᱤ ᱦᱚᱲ ᱫᱚᱠᱚ ᱯᱟᱯᱤ ᱜᱮᱭᱟ, ᱮᱠᱮᱱ ᱱᱩᱭ ᱢᱚᱛᱚᱡ, ᱞᱩᱛ ᱢᱚᱛᱚᱡ ᱜᱮ ᱢᱚᱡᱽ ᱦᱚᱲᱮ ᱛᱟᱦᱮᱸ ᱠᱟᱱᱟ᱾ ᱦᱟᱢ ᱛᱚ ᱯᱩᱪᱷᱛᱮ ᱦᱮᱸ, ᱭᱮ ᱠᱤᱥ ᱛᱟᱨᱟ ᱠᱟ ᱟᱪᱪᱷᱟ ᱟᱫᱢᱤ ᱦᱮ ᱵᱷᱟᱭ? ᱢᱚᱛᱞᱚᱵ ᱤᱥᱣᱚᱨᱮ ᱵᱟᱧᱪᱟᱣ ᱠᱮᱫᱮᱭᱟ, ᱤᱥᱮ ᱠᱳᱭ ᱞᱮᱱᱟ ᱫᱮᱱᱟ ᱱᱟᱦᱤ᱾ ᱟᱪᱪᱷᱟ, ᱯᱟᱨ ᱱᱚᱣᱟ ᱢᱮᱱ ᱠᱟᱛᱮ ᱠᱤ ᱱᱩᱭ ᱫᱚ ᱟᱪᱪᱷᱟ ᱦᱚᱲ ᱠᱟᱱᱟᱭ, ᱱᱚᱣᱟ ᱢᱮᱱ ᱠᱟᱛᱮ ᱵᱟᱧᱪᱟᱣ ᱠᱮᱫᱮᱭᱟ᱾ ᱟᱨ ᱮᱴᱟᱜ ᱠᱚᱣᱟᱜ ᱵᱤᱱᱟᱥ ᱫᱚ ᱱᱚᱣᱟ ᱢᱮᱱ ᱠᱟᱛᱮ ᱵᱤᱱᱟᱥ ᱠᱮᱫ ᱠᱚᱣᱟ ᱠᱤ ᱩᱱᱠᱩ ᱫᱚᱠᱚ ᱵᱩᱨᱟ ᱦᱚᱲ ᱠᱟᱱᱟ᱾ ᱟᱨᱮ, ᱞᱩᱛᱟᱜ ᱱᱚᱝᱠᱟ ᱢᱟᱱᱥᱤᱠᱛᱟ ᱛᱟᱦᱮᱸ ᱠᱟᱱᱟ, ᱛᱚ ᱱᱩᱭ ᱟᱪᱪᱷᱟ ᱚᱠᱟ ᱞᱮᱠᱟᱭ ᱦᱩᱭᱱᱟ? ᱵᱚᱭᱦᱟ, ᱥᱚᱫᱚᱢ ᱟᱨ ᱜᱚᱢᱚᱨᱟ ᱨᱮᱱᱟᱜ ᱡᱚ ᱱᱟᱜᱟᱨ ᱠᱟᱱ, ᱚᱱᱟ ᱱᱟᱥᱟᱣ ᱨᱮᱭᱟᱜ ᱱᱤᱨᱱᱚᱭ ᱫᱚ ᱞᱟᱦᱟ ᱨᱮᱜᱮ ᱦᱩᱭ ᱪᱩᱠᱟᱹᱣ ᱠᱟᱱ ᱛᱟᱦᱮᱱᱟ᱾ ᱚᱱᱟ ᱠᱚ ᱢᱤᱫ ᱚᱫᱷᱭᱟᱭ ᱞᱟᱦᱟ ᱨᱮ ᱟᱜᱟᱨᱮᱢ ᱯᱟᱲᱦᱟᱣ ᱞᱮᱠᱷᱟᱡ, ᱡᱮᱱᱮᱥᱤᱥ 18 ᱚᱫᱷᱭᱟᱭ 20 ᱯᱚᱫ ᱨᱮᱜᱮ ᱚᱸᱰᱮ ᱪᱮᱫ ᱚᱞ ᱟᱠᱟᱱᱟ? ᱚᱸᱰᱮ ᱚᱞ ᱟᱠᱟᱱᱟ, ᱩᱱᱠᱩᱣᱟᱜ ᱠᱟᱹᱭ ᱫᱚ ᱵᱟᱹᱲᱤᱡ ᱜᱮᱛᱟ ᱠᱚᱣᱟ, ᱩᱱᱠᱟ ᱯᱟᱯ ᱵᱷᱟᱨᱤ ᱦᱳ ᱜᱮᱭᱟ ᱦᱮ᱾ ᱟᱨ ᱱᱤᱭᱟᱹ ᱞᱟᱹᱜᱤᱫ ᱛᱮᱜᱮ ᱟᱵᱨᱟᱦᱟᱢ ᱫᱚ ᱵᱟᱨ ᱵᱟᱨ ᱤᱥᱚᱨᱮ ᱵᱤᱱᱛᱤᱭᱟᱭ ᱠᱟᱱ ᱛᱟᱦᱮᱱᱟ ᱡᱮ ᱟᱞᱚᱢ ᱱᱟᱥᱟᱣᱟ᱾ ᱟᱨ ᱠᱷᱩᱫ ᱟᱵᱚ ᱵᱚᱱ ᱯᱟᱲᱦᱟᱣ ᱫᱟᱲᱮᱭᱟᱜᱼᱟ ᱡᱮᱱᱮᱥᱤᱥ ᱚᱱᱟ ᱨᱮᱭᱟᱜ 18, ᱚᱱᱟ ᱨᱮᱱᱟᱜ 26 ᱯᱚᱫ ᱨᱮ, ᱚᱸᱰᱮ ᱟᱵᱨᱟᱦᱟᱢ ᱤᱥᱚᱨᱮ ᱢᱮᱛᱟᱭ ᱠᱟᱱᱟ ᱡᱮ ᱟᱞᱚᱢ ᱱᱟᱥᱟᱣᱟ᱾ ᱟᱨ ᱚᱸᱰᱮ ᱢᱮᱱᱫᱟ, ᱟᱜᱟᱨ 50 ᱦᱚᱲ ᱦᱚᱸ ᱫᱷᱟᱨᱢᱤ ᱦᱚᱲ ᱠᱚ ᱛᱟᱦᱮᱱ ᱠᱷᱟᱡ, ᱚᱱᱟ ᱱᱟᱜᱟᱨ ᱵᱟᱹᱧ ᱱᱟᱥᱟᱣᱟ᱾ ᱡᱮᱱᱮᱥᱤᱥ 18 ᱚᱫᱷᱭᱟᱭ 32 ᱯᱚᱫ ᱨᱮᱵᱚᱱ ᱯᱟᱲᱦᱟᱣ ᱞᱮᱠᱷᱟᱡ, ᱚᱸᱰᱮ ᱞᱟᱥᱴ ᱨᱮ ᱯᱷᱟᱭᱱᱟᱞᱤ ᱱᱤᱭᱟᱹ ᱜᱮ ᱵᱟᱰᱟᱭ ᱧᱟᱢᱚᱜ ᱠᱟᱱᱟ ᱡᱮ ᱤᱥᱚᱨᱮ ᱢᱮᱱᱫᱟ ᱠᱤ ᱟᱜᱟᱨ ᱚᱱᱟ ᱱᱟᱜᱽᱨᱟᱦᱟ ᱨᱮ, ᱚᱱᱟ ᱱᱟᱜᱟᱨ ᱨᱮ 10 ᱴᱤ ᱫᱷᱟᱨᱢᱤ ᱦᱚᱲ ᱠᱚ ᱛᱟᱦᱮᱸ ᱞᱮᱱ ᱠᱷᱟᱡ, ᱩᱱᱠᱩ ᱠᱷᱟᱹᱛᱤᱨ ᱛᱮ ᱚᱱᱟ ᱱᱟᱜᱽᱨᱟᱦᱟ ᱵᱟᱹᱧ ᱱᱟᱥᱟᱣᱟ᱾ ᱢᱮᱱᱠᱷᱟᱱ ᱚᱸᱰᱮ 10ᱴᱤ ᱫᱷᱟᱹᱨᱢᱤ ᱦᱚᱲ ᱦᱚᱸ ᱵᱟᱠᱚ ᱛᱟᱦᱮᱸ ᱠᱟᱱᱟ᱾ ᱟᱨ ᱱᱚᱰᱮ ᱱᱩᱭ ᱵᱚᱭᱦᱟᱭ ᱢᱮᱱᱮᱫ ᱠᱟᱱᱟ ᱡᱮ ᱫᱷᱟᱹᱨᱢᱤ ᱪᱮᱫ ᱞᱮᱠᱟᱛᱮ ᱦᱩᱭᱱᱟ? ᱯᱟᱲᱦᱟᱣ ᱵᱚᱱ ᱟᱵᱚ ᱫᱚᱥᱟᱨ ᱯᱟᱛᱨᱟᱥ 2 ᱚᱫᱷᱭᱟᱭ, ᱚᱱᱟ ᱨᱮᱱᱟᱜ 7 ᱟᱨ 8 ᱯᱚᱫ᱾ ᱢᱮᱱᱠᱷᱟᱱ ᱩᱱᱤ ᱫᱚ ᱞᱚᱛ ᱮ ᱨᱩᱠᱷᱤᱭᱟᱹ ᱞᱮᱫᱮᱭᱟ᱾ ᱞᱚᱛ ᱫᱚ ᱤᱥᱥᱚᱨ ᱵᱷᱚᱠᱛᱤ ᱦᱚᱲᱮ ᱛᱟᱦᱮᱸ ᱠᱟᱱᱟ᱾ ᱩᱱᱤ ᱫᱚ ᱚᱸᱰᱮᱱ ᱠᱚ ᱟᱹᱱ ᱟᱹᱨᱤ ᱵᱮᱵᱟᱛᱟᱣᱮᱫ ᱠᱟᱱ ᱦᱚᱲ ᱠᱚᱣᱟᱜ ᱞᱩᱪᱞᱟᱢᱚᱴ ᱤᱭᱟᱹᱛᱮ ᱫᱩᱠ ᱮ ᱧᱟᱢᱮᱫ ᱛᱟᱦᱮᱸ ᱠᱟᱱᱟ᱾ ᱩᱱᱤ ᱤᱥᱥᱚᱨ ᱵᱷᱚᱠᱛᱤ ᱦᱚᱲ ᱫᱚ ᱩᱱᱠᱩ ᱛᱟᱞᱟᱨᱮ ᱛᱟᱦᱮᱸ ᱠᱟᱛᱮ ᱫᱤᱱ ᱠᱮ ᱫᱤᱱ ᱩᱱᱠᱩᱣᱟᱜ ᱠᱟᱹᱢᱤᱭᱮ ᱧᱮᱞᱮᱫ ᱠᱟᱱ ᱛᱟᱦᱮᱸ ᱠᱟᱱᱟ ᱟᱨ ᱩᱱᱠᱩᱣᱟᱜ ᱠᱟᱛᱷᱟᱭ ᱟᱸᱡᱚᱢᱮᱫ ᱛᱟᱦᱮᱸ ᱠᱟᱱᱟ᱾ ᱟᱨ ᱟᱹᱱ ᱟᱹᱨᱤ ᱩᱯᱟᱹᱨᱛᱮ ᱩᱱᱠᱩᱣᱟᱜ ᱠᱟᱹᱢᱤ ᱧᱮᱞᱛᱮ ᱟᱭᱟᱜ ᱫᱷᱚᱨᱚᱢ ᱡᱤᱣᱤ ᱨᱮ ᱟᱹᱰᱤ ᱫᱩᱠᱮ ᱧᱟᱢᱮᱫ ᱛᱟᱦᱮᱸ ᱠᱟᱱᱟ᱾ ᱱᱤᱭᱟᱹ ᱵᱚᱪᱚᱱ ᱯᱟᱲᱦᱟᱣ ᱠᱟᱛᱮ ᱵᱚᱱ ᱵᱟᱰᱟᱭ ᱠᱮᱫᱟ ᱡᱮ ᱞᱩᱛ ᱫᱚ ᱤᱥᱥᱚᱨ ᱨᱮ ᱯᱟᱹᱛᱭᱟᱹᱣᱟᱱ ᱦᱚᱲᱮ ᱛᱟᱦᱮᱸ ᱠᱟᱱᱟ᱾ ᱟᱨ ᱚᱸᱰᱮ ᱦᱩᱭᱩᱜ ᱠᱟᱱ ᱛᱟᱦᱮᱸᱫ ᱡᱚ ᱵᱟᱹᱲᱤᱡ ᱠᱟᱹᱢᱤ, ᱩᱱᱠᱩᱣᱟᱜ ᱪᱟᱞ ᱪᱚᱞᱚᱱ, ᱩᱱᱠᱩ ᱟᱫᱷᱟᱨᱢᱤ ᱦᱚᱲ ᱧᱮᱞᱛᱮ ᱟᱭᱟᱜ ᱢᱚᱱᱮ ᱦᱚᱸ ᱨᱟᱜᱚᱜ ᱠᱟᱱ ᱛᱟᱭ ᱛᱟᱦᱮᱱᱟ᱾ ᱟᱨ ᱩᱱᱠᱩ ᱪᱚᱞᱛᱮ ᱛᱮ ᱱᱩᱭ ᱫᱩᱠ ᱦᱚᱸᱭ ᱟᱹᱭᱠᱟᱹᱣᱮᱫ ᱠᱟᱱ ᱛᱟᱦᱮᱱᱟ᱾ ᱫᱷᱟᱹᱨᱢᱤ ᱫᱚ ᱚᱱᱟ ᱵᱤᱥᱮᱥ ᱠᱟᱹᱢᱤ ᱞᱟᱹᱜᱤᱫ ᱛᱮ, ᱚᱠᱟ ᱫᱚ ᱩᱱᱤ ᱫᱚ ᱤᱥᱥᱚᱨ ᱨᱮ ᱯᱟᱹᱛᱭᱟᱹᱣ ᱠᱟᱱ ᱛᱟᱦᱮᱱᱟ, ᱢᱮᱱᱠᱷᱟᱱ ᱩᱱ ᱦᱟᱹᱵᱤᱡ ᱡᱟᱦᱟᱱ ᱵᱟᱹᱲᱤᱡ ᱫᱚ ᱵᱟᱭ ᱠᱟᱹᱢᱤ ᱟᱠᱟᱫ ᱛᱟᱦᱮᱱᱟ᱾ ᱪᱮᱫᱟᱜ ᱡᱮ ᱚᱱᱟ ᱱᱤᱨᱱᱚᱭ ᱯᱟᱦᱞᱮ ᱜᱮ ᱦᱟᱛᱟᱣ, ᱱᱚᱥᱴᱚ ᱨᱮᱱᱟᱜ ᱫᱚ ᱞᱟᱦᱟ ᱨᱮᱜᱮ ᱦᱩᱭ ᱠᱟᱱ ᱛᱟᱦᱮᱱᱟ᱾ 18 ᱚᱫᱷᱭᱟᱭ ᱨᱮᱵᱚᱱ ᱯᱟᱲᱦᱟᱣ ᱠᱮᱫ ᱞᱮᱠᱟᱛᱮ, ᱞᱩᱛ ᱫᱚ ᱩᱱᱠᱩᱣᱟᱜ ᱚᱠᱟ ᱡᱚ ᱵᱟᱹᱲᱤᱡ ᱠᱟᱹᱢᱤ ᱛᱟᱦᱮᱸ ᱠᱟᱱ, ᱩᱱᱠᱩ ᱚᱠᱟ ᱠᱚ ᱠᱟᱹᱢᱤᱭᱮᱫ ᱠᱟᱱ ᱛᱟᱦᱮᱸᱫ, ᱡᱚ ᱱᱮᱛᱟᱨ ᱠᱮ ᱦᱤᱥᱟᱹᱵ ᱛᱮ ᱟᱵᱚ ᱦᱳᱢᱳᱥᱮᱠᱥᱩᱣᱟᱞᱤᱴᱤ ᱵᱚᱱ ᱢᱮᱱᱮᱫ ᱠᱟᱱ, ᱚᱱᱠᱟᱱᱟᱜ ᱯᱟᱯ ᱨᱮ ᱩᱱᱤ ᱫᱚ ᱵᱟᱭ ᱢᱤᱞᱟᱹᱣ ᱠᱟᱱ ᱛᱟᱦᱮᱱᱟ, ᱵᱟᱭ ᱢᱤᱫ ᱠᱟᱱ ᱛᱟᱦᱮᱱᱟ᱾ ᱡᱮᱥᱮ ᱚᱸᱰᱮᱱ ᱠᱚ ᱢᱤᱢᱤᱫ ᱦᱚᱲ ᱵᱚᱱ ᱧᱮᱞ ᱠᱮᱫ ᱠᱚ, ᱩᱱᱠᱩ ᱵᱟᱵᱟ ᱦᱚᱲ ᱚᱠᱟ ᱞᱮᱠᱟ ᱵᱟᱵᱟ ᱦᱚᱲ ᱥᱚᱸᱜᱮ ᱵᱟᱹᱲᱤᱡ ᱠᱟᱹᱢᱤ ᱞᱟᱹᱜᱤᱫ ᱜᱮᱠᱚ ᱟᱹᱛᱩᱨ ᱠᱟᱱᱟ, ᱟᱠᱵᱟᱠᱟᱣ ᱠᱟᱱᱟ ᱠᱚ᱾ ᱢᱮᱱᱠᱷᱟᱱ ᱚᱱᱠᱟᱱᱟᱜ ᱠᱟᱹᱢᱤ ᱞᱟᱹᱜᱤᱫ ᱛᱮᱫᱚ ᱩᱱᱤ ᱞᱩᱛ ᱵᱟᱭ ᱛᱟᱦᱮᱸ ᱠᱟᱱᱟ᱾ ᱚᱱᱟ ᱞᱟᱹᱜᱤᱫ ᱩᱱᱤ ᱫᱚ ᱫᱷᱟᱹᱨᱢᱤ ᱴᱟᱨᱦᱟᱣ ᱠᱟᱱ ᱛᱟᱦᱮᱱᱟ᱾ ᱟᱨ ᱚᱱᱠᱟᱱ ᱠᱟᱛᱷᱟ ᱦᱚᱸ ᱵᱟᱝ ᱠᱟᱱᱟ ᱡᱮ ᱡᱟᱦᱟᱸᱭ ᱫᱷᱟᱹᱨᱢᱤᱭᱮ ᱴᱟᱨᱦᱟᱜ ᱩᱱᱤ ᱫᱚ ᱵᱟᱹᱲᱤᱡ ᱵᱟᱭ ᱠᱟᱹᱢᱤ ᱫᱟᱲᱮᱭᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱫᱷᱟᱹᱨᱛᱤ ᱨᱮ ᱡᱤᱥᱩ ᱢᱟᱹᱥᱤ ᱦᱮᱡ ᱞᱮᱱᱟ ᱟᱨ ᱩᱫᱩᱜ ᱠᱮᱫᱟ ᱥᱮ ᱩᱱᱤ ᱜᱮ ᱯᱟᱨᱯᱷᱮᱠᱴ ᱠᱟᱱᱟᱭ᱾ ᱟᱨ ᱱᱤᱭᱟᱹ ᱩᱫᱩᱜ ᱟᱫ ᱵᱚᱱᱟ ᱡᱮ ᱩᱱᱤ ᱡᱤᱥᱩ ᱢᱟᱹᱥᱤ ᱚᱠᱟ ᱞᱮᱠᱟ ᱯᱟᱨᱯᱷᱮᱠᱴ ᱠᱟᱱᱟᱭ᱾ ᱩᱱᱤ ᱵᱚᱱ ᱯᱟᱸᱡᱟᱭ, ᱩᱱᱤᱭᱟᱜ ᱦᱚᱨ ᱨᱮ ᱚᱱᱠᱟ ᱜᱮᱵᱚᱱ ᱪᱟᱞᱟᱜ ᱡᱮ ᱩᱱᱤ ᱞᱮᱠᱟ ᱟᱵᱚ ᱵᱚᱱ ᱯᱟᱨᱯᱷᱮᱠᱴ ᱵᱚᱱ ᱦᱩᱭ ᱫᱟᱲᱮᱭᱟᱜ᱾ लेते हैं, ᱟᱢ ᱴᱷᱮᱱ ᱱᱚᱝᱠᱟ ᱥᱤᱪᱩᱭᱮᱥᱚᱱ ᱛᱟᱦᱮᱱ ᱠᱷᱟᱡ, ᱛᱚ ᱩᱱ ᱡᱚᱠᱷᱮᱡ ᱮᱢ ᱢᱮᱱ ᱠᱮᱭᱟ, अगर तुम्हारे लिए मेहमान इतना इंपॉर्टेंट है, ᱛᱚ ᱩᱱ ᱡᱚᱠᱷᱮᱡ ᱮᱢ ᱢᱮᱱ ᱠᱮᱭᱟ, ᱡᱚᱛᱚ ᱠᱷᱚᱡ ᱞᱟᱦᱟ ᱨᱮᱢ ᱢᱮᱱ ᱠᱮᱭᱟ, मेरा पैसा ले लो, इन्हें छोड़ दो, या फिर ᱢᱮᱱ ᱠᱮᱭᱟ, मेरा जगह जमीन ले लो, मेरा गाय ले लो, बकरी ले लो᱾ ᱯᱟᱨ ᱞᱩᱛ ᱮ ᱢᱮᱱ ᱠᱮᱫᱟ, मेरा बेटी, ᱤᱧ ᱨᱮᱱ ᱠᱩᱲᱤ ᱤᱫᱤ ᱠᱤᱱ ᱯᱮ, ᱡᱟᱦᱟᱸ ᱞᱮᱠᱟ ᱯᱮ ᱢᱮᱱ ᱚᱱᱠᱟ ᱵᱮᱣᱦᱟᱨ ᱯᱮ᱾ ᱵᱚᱭᱦᱟ, ᱪᱮᱫ ᱥᱟᱹᱨᱤᱜᱮ ᱩᱱᱠᱩ ᱫᱚ ᱡᱟᱭᱜᱟ ᱡᱚᱢᱤᱱ ᱮᱢ ᱮᱢᱟ ᱠᱚ ᱥᱮ ᱢᱮᱨᱚᱢ ᱵᱷᱤᱰᱤ ᱮᱢᱟ ᱠᱚ ᱠᱷᱟᱡ ᱠᱚ ᱛᱤᱨᱯᱤᱛ ᱠᱚᱜ ᱠᱮᱭᱟ? ᱟᱢᱮᱢ ᱯᱟᱲᱦᱟᱣ ᱠᱮᱫᱟ, ᱟᱨ ᱵᱟᱢ ᱯᱟᱲᱦᱟᱣ ᱞᱮᱠᱷᱟᱡ ᱫᱚ ᱟᱢ ᱯᱟᱲᱦᱟᱣ ᱢᱮ ᱣᱟᱯᱟᱥ᱾ ᱡᱮᱱᱮᱥᱤᱥ ᱨᱮᱭᱟᱜ 19 ᱨᱮᱱᱟᱜ 5 ᱪᱮᱫ ᱚᱞ ᱟᱠᱟᱱᱟ? ᱩᱫᱩᱜ ᱟᱫ ᱢᱮᱭᱟᱹᱧ᱾ ᱱᱩᱠᱩᱣᱟᱜ ᱡᱚ ᱩᱫᱽᱫᱮᱥᱥᱚ ᱛᱟᱦᱮᱸ ᱠᱟᱱᱟ, ᱱᱩᱠᱩᱣᱟᱜ ᱡᱚ ᱢᱟᱱᱥᱟ ᱛᱟᱦᱮᱸ ᱠᱟᱱᱟ, ᱱᱩᱠᱩᱣᱟᱜ ᱡᱚ ᱵᱷᱩᱠ ᱛᱟᱦᱮᱸ ᱠᱟᱱᱟ, ᱱᱤᱭᱟᱹ ᱫᱚ ᱵᱟᱹᱲᱤᱡ ᱠᱟᱹᱢᱤ ᱞᱟᱹᱜᱤᱫ ᱛᱟᱦᱮᱸ ᱠᱟᱱᱟ, ᱤᱱᱟᱹᱜ ᱜᱷᱤᱱᱟᱹᱣᱱᱟ ᱠᱟᱹᱢᱤ ᱞᱟᱹᱜᱤᱫ᱾ ᱟᱨ ᱱᱩᱠᱩ ᱫᱚ ᱢᱮᱨᱚᱢ ᱵᱷᱤᱰᱤ ᱥᱮ ᱡᱟᱦᱟᱱᱟᱜ ᱮᱢ ᱠᱟᱛᱮ ᱫᱚ ᱵᱟᱠᱚ ᱥᱚᱱᱛᱩᱥᱴᱚ ᱠᱮᱭᱟ᱾ ᱪᱮᱫᱟᱜ ᱡᱮ ᱱᱩᱠᱩᱣᱟᱜ ᱩᱫᱽᱫᱮᱥᱥᱚ ᱜᱮ ᱜᱟᱞᱟᱛ ᱛᱟᱦᱮᱸ ᱠᱟᱱᱟ᱾ ᱢᱮᱱᱠᱷᱟᱱ ᱮᱱᱦᱚᱸ ᱠᱚᱭᱚᱜ ᱦᱚᱨ ᱠᱟᱹᱫᱟᱹᱧ ᱛᱤᱱ ᱡᱚᱠᱷᱚᱱ ᱦᱟᱸᱜ ᱩᱱᱠᱩ ᱵᱟᱹᱲᱤᱡ ᱮ ᱢᱮᱛᱟᱣ ᱠᱚ, ᱱᱤᱛ ᱫᱷᱟᱹᱨᱤᱡ ᱵᱟᱢ ᱢᱮᱛᱟᱣ ᱟᱠᱟᱫ ᱠᱚᱣᱟ ᱯᱩᱨᱟᱹ ᱵᱷᱤᱰᱤᱭᱳ ᱨᱮ᱾ ᱵᱟᱭᱵᱮᱞ ᱨᱮ ᱱᱩᱭ ᱚᱠᱚᱭ ᱞᱩᱛ ᱢᱮᱱᱟᱭ, ᱱᱩᱭ ᱫᱚ ᱡᱟᱨᱟ ᱦᱚᱸ ᱥᱛᱨᱤ ᱨᱮᱱᱟᱜ ᱨᱮᱥᱯᱮᱠᱴ ᱵᱟᱹᱱᱩᱜ ᱛᱟᱭᱟ, ᱟᱣᱨᱚᱛ ᱞᱟᱹᱜᱤᱫ ᱛᱷᱚᱲᱟ ᱦᱚᱸ ᱨᱮᱥᱯᱮᱠᱴ ᱵᱟᱹᱱᱩᱜ ᱛᱟᱭᱟ᱾ ᱞᱩᱛ᱾ ᱟᱪᱪᱷᱟ, ᱟᱢ ᱫᱚ ᱱᱤᱭᱟᱹ ᱱᱤᱥᱠᱟᱨᱥ ᱨᱮᱢ ᱦᱮᱡ ᱮᱱᱟ, ᱰᱤᱥᱨᱮᱥᱯᱮᱠᱴ ᱨᱮᱱᱟᱜ ᱵᱟᱛ᱾ ᱞᱩᱛ ᱜᱮ ᱰᱤᱥᱨᱮᱥᱯᱮᱠᱴ ᱠᱟᱜ ᱠᱚᱣᱟ᱾ ᱟᱢ ᱜᱮ ᱮᱛᱚᱦᱚᱵ ᱵᱷᱤᱰᱤᱭᱳ ᱨᱮ ᱱᱤᱭᱟᱹᱢ ᱢᱮᱱ ᱠᱟᱫᱟ, ᱧᱮᱞ ᱞᱮ᱾ ᱩᱱᱤ ᱞᱩᱛ ᱜᱮ ᱚᱠᱚᱭ ᱨᱮᱱ ᱵᱟᱨᱭᱟ ᱠᱩᱲᱤ ᱠᱤᱱ ᱛᱟᱦᱮᱸ ᱠᱟᱱ, ᱟᱨ ᱩᱱᱠᱤᱱ ᱠᱩᱲᱤ ᱟᱡ ᱵᱟᱵᱟ ᱞᱩᱛ ᱩᱱᱤ ᱠᱤᱱ ᱧᱩ ᱵᱩᱞ ᱦᱚᱪᱚ ᱠᱮᱫᱮᱭᱟ ᱟᱨ ᱩᱱᱤ ᱥᱟᱶ ᱠᱤᱱ ᱜᱤᱛᱤᱡ ᱮᱱᱟ ᱟᱨ ᱠᱤᱱ ᱯᱨᱮᱜᱱᱮᱱᱴ ᱞᱮᱱᱟ᱾ ᱢᱚᱛᱞᱚᱵ ᱱᱩᱠᱤᱱ ᱠᱩᱲᱤ ᱫᱚ ᱟᱡ ᱵᱟᱵᱟ ᱴᱷᱮᱡ ᱠᱷᱚᱡ ᱜᱮᱠᱤᱱ ᱯᱨᱮᱜᱱᱮᱱᱴ ᱞᱮᱱᱟ᱾ ᱪᱮᱫ ᱜᱟᱞᱟᱛ ᱵᱟᱢ ᱧᱮᱞ ᱮᱫᱟ? ᱱᱚᱰᱮ ᱠᱷᱩᱫ ᱩᱱᱠᱤᱱ ᱠᱩᱲᱤ ᱟᱡ ᱵᱟᱵᱟ ᱠᱤᱱ ᱧᱩ ᱵᱩᱞ ᱦᱚᱪᱚᱭᱮᱫᱮ ᱠᱟᱱᱟ᱾ ᱵᱟᱵᱟ ᱠᱟᱱᱟᱭ ᱥᱮ ᱡᱟᱦᱟᱸᱭ ᱯᱩᱨᱩᱥ ᱜᱮ ᱱᱟᱥᱟ ᱦᱚᱪᱚᱭᱮᱫᱮ ᱠᱟᱱᱟ, ᱥᱮ ᱩᱱᱤ ᱵᱮᱦᱳᱥ ᱮᱫᱮ ᱠᱟᱱᱟ, ᱩᱱᱤᱭᱟᱜ ᱢᱟᱨᱡᱤ ᱠᱮ ᱠᱷᱤᱞᱟᱯ ᱮᱢ ᱪᱟᱞᱟᱜ ᱠᱟᱱᱟ, ᱩᱱᱤᱭᱟᱜ ᱫᱚ ᱵᱟᱢ ᱰᱤᱥᱨᱮᱥᱯᱮᱠᱴ ᱮᱫᱟ? ᱩᱱᱤ ᱥᱚᱸᱜᱮ ᱵᱟᱹᱲᱤᱡ ᱮᱢ ᱠᱟᱹᱢᱤᱭᱮᱫᱟ, ᱩᱱᱤ ᱦᱳᱥ ᱨᱮ ᱵᱟᱭ ᱛᱟᱦᱮᱱ ᱠᱟᱱᱟ, ᱱᱤᱭᱟᱹ ᱫᱚ ᱵᱟᱢ ᱰᱤᱥᱨᱮᱥᱯᱮᱠᱴ ᱮᱫᱟ? ᱤᱧ ᱫᱚ ᱞᱩᱛ ᱫᱚ ᱵᱟᱹᱧ ᱰᱤᱯᱷᱮᱱᱰ ᱮᱫᱮ ᱠᱟᱱᱟ, ᱢᱮᱱᱠᱷᱟᱱ ᱩᱱᱤ ᱰᱤᱯᱷᱮᱱᱰ ᱞᱟᱭᱮᱠ ᱜᱮ ᱵᱟᱝ ᱠᱟᱱᱟ᱾ ᱢᱮᱱᱠᱷᱟᱱ ᱚᱠᱟᱴᱟᱜ ᱟᱢ ᱪᱮᱫ ᱮᱢ ᱪᱤᱠᱟᱹᱣ ᱠᱟᱫᱟ, ᱟᱨ ᱱᱚᱰᱮ ᱪᱮᱫ ᱠᱚ ᱜᱷᱚᱴᱱᱟ ᱨᱮ ᱪᱮᱫ ᱪᱮᱫ ᱠᱚ ᱦᱩᱭ ᱠᱟᱱᱟ, ᱚᱠᱚᱭ ᱪᱮᱫ ᱵᱟᱹᱲᱤᱡ ᱮ ᱠᱟᱹᱢᱤ ᱠᱮᱫᱟ, ᱠᱚᱢ ᱥᱮ ᱠᱚᱢ ᱚᱱᱟ ᱦᱚᱸ ᱛᱩᱞᱱᱟᱭ ᱢᱮ᱾ ᱱᱚᱰᱮ ᱱᱤᱭᱟᱹ ᱧᱮᱞᱚᱜᱚᱜ ᱠᱟᱱᱟ ᱡᱮ ᱞᱩᱛᱟᱜ ᱡᱚ ᱡᱤᱢᱢᱮᱫᱟᱨᱤ ᱛᱟᱦᱮᱸ ᱠᱟᱱ, ᱩᱱᱤ ᱟᱡ ᱵᱟᱭ ᱱᱤᱵᱷᱟᱹᱣ ᱠᱟᱫᱟ᱾ ᱟᱡ ᱜᱮ ᱠᱷᱩᱫᱮ ᱧᱩ ᱵᱩᱞ ᱠᱟᱱᱟ, ᱚᱠᱟ ᱵᱟᱵᱟᱣᱟᱜ ᱡᱤᱢᱢᱮᱫᱟᱨᱤ ᱛᱟᱦᱮᱸ ᱠᱟᱱ, ᱚᱱᱟ ᱵᱟᱭ ᱯᱩᱨᱟᱹᱣ ᱠᱟᱫᱟ᱾ ᱟᱨ ᱡᱟᱦᱟᱸ ᱛᱟᱠ ᱨᱮᱥᱯᱮᱠᱴ ᱨᱮᱱᱟᱜ ᱵᱟᱛ ᱠᱟᱱᱟ, ᱵᱟᱭᱵᱮᱞ ᱪᱮᱫ ᱮ ᱢᱮᱱ ᱮᱫᱟ? ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱜ 5 ᱚᱫᱷᱭᱟᱭ 28 ᱯᱚᱫ ᱨᱮ, ᱡᱮ ᱡᱟᱦᱟᱸᱭ ᱢᱟᱹᱡᱷᱤ ᱩᱯᱚᱨ ᱛᱮ ᱡᱟᱦᱟᱸᱭ ᱦᱚᱲᱟᱜ ᱵᱟᱹᱲᱤᱡ ᱱᱚᱡᱚᱨ ᱥᱮ ᱵᱟᱹᱲᱤᱡ ᱱᱚᱡᱚᱨ ᱪᱟᱞᱟᱣᱱᱟ, ᱩᱱᱤ ᱫᱚ ᱟᱭᱟᱜ ᱚᱱᱛᱚᱨ ᱨᱮᱜᱮ ᱞᱚᱴ ᱜᱷᱟᱴᱫᱟ᱾ ᱱᱚᱜᱼᱚ ᱱᱚᱝᱠᱟᱱᱟᱜ ᱥᱤᱠᱷᱱᱟᱹᱛ ᱢᱮᱱᱟᱜᱼᱟ ᱡᱮ ᱟᱢᱟᱜ ᱢᱟᱭᱤᱱᱰ ᱯᱤᱭᱳᱨ ᱫᱚᱦᱚᱭ ᱢᱮ, ᱥᱩᱫᱷ ᱫᱚᱦᱚᱭ ᱢᱮ, ᱡᱮ ᱡᱟᱦᱟᱸᱭ ᱢᱟᱹᱡᱷᱤ ᱜᱮ ᱟᱞᱚᱢ ᱰᱤᱥᱨᱮᱥᱯᱮᱠᱴ ᱮᱭᱟ, ᱟᱞᱚᱢ ᱦᱩᱫᱤᱥᱟ ᱵᱟᱹᱲᱤᱡ᱾ ᱢᱮᱱᱠᱷᱟᱱ ᱱᱩᱠᱤᱱ ᱡᱚᱠᱤᱱ ᱵᱟᱹᱲᱤᱡ ᱠᱟᱜ, ᱚᱱᱟ ᱦᱚᱸ ᱵᱟᱢ ᱧᱮᱞ ᱧᱟᱢ ᱮᱫᱟ᱾ ᱟᱛᱳ ᱨᱮᱱ ᱠᱚ ᱪᱮᱫ ᱠᱚ ᱪᱮᱠᱟ ᱠᱟᱜ, ᱚᱱᱟ ᱦᱚᱸ ᱵᱟᱢ ᱧᱮᱞ ᱧᱟᱢ ᱮᱫᱟ᱾ ᱵᱟᱭᱵᱮᱞ ᱨᱮ ᱟᱭᱢᱟ ᱰᱷᱮᱨ ᱚᱱᱠᱟ ᱠᱮᱨᱮᱠᱴᱟᱨ ᱢᱮᱱᱟᱜᱼᱟ ᱡᱮ ᱟᱢ ᱚᱱᱟ ᱠᱚᱢ ᱪᱮᱫ ᱫᱟᱲᱮᱭᱟᱜᱼᱟ᱾ ᱚᱠᱚᱭ ᱦᱟᱨ ᱨᱮᱱᱟᱜ, ᱚᱠᱚᱭ ᱡᱤᱛ ᱨᱮᱭᱟᱜ, ᱚᱠᱚᱭ ᱯᱟᱯ ᱠᱟᱫᱟ, ᱚᱠᱚᱭ ᱵᱷᱟᱜᱮᱭ ᱠᱟᱹᱢᱤ ᱠᱮᱫᱟ, ᱚᱱᱟ ᱠᱚ ᱠᱷᱚᱱ ᱟᱢ ᱪᱮᱫ ᱫᱟᱲᱮᱭᱟᱜᱼᱟ᱾ ᱟᱢ ᱪᱮᱫ ᱪᱮᱠᱟ ᱞᱮᱠ ᱠᱟᱱ ᱛᱟᱢᱟ, ᱪᱮᱫ ᱵᱟᱝ ᱪᱮᱠᱟ ᱞᱮᱠ ᱠᱟᱱ ᱛᱟᱢᱟ, ᱩᱱᱠᱩᱣᱟᱜ ᱞᱟᱭᱤᱯᱷ ᱠᱷᱚᱱ, ᱩᱱᱠᱩᱣᱟᱜ ᱠᱮᱨᱮᱠᱴᱟᱨ ᱠᱷᱚᱱ ᱟᱢᱮᱢ ᱪᱮᱫ ᱫᱟᱲᱮᱭᱟᱜᱼᱟ᱾ ᱱᱚᱰᱮ ᱦᱚᱸ ᱞᱩᱛ ᱥᱚᱸᱜᱮ ᱦᱚᱸ ᱱᱤᱭᱟᱹ ᱜᱷᱚᱴᱱᱟ ᱨᱮᱱᱟᱜ ᱱᱤᱭᱟᱹ ᱟᱢᱮᱢ ᱪᱮᱫ ᱫᱟᱲᱮᱭᱟᱜᱼᱟ, ᱪᱮᱫ ᱠᱟᱱᱟ ᱵᱟᱝ ᱠᱟᱱᱟ, ᱪᱮᱫ ᱪᱮᱫ ᱪᱤᱠᱟ ᱞᱮᱠ ᱠᱟᱱᱟ, ᱪᱮᱫ ᱵᱟᱝ ᱪᱤᱠᱟ ᱞᱮᱠ ᱠᱟᱱᱟ᱾ ᱟᱨ ᱵᱟᱭᱵᱮᱞ ᱦᱚᱸ ᱱᱤᱭᱟᱹ ᱜᱮ ᱢᱮᱱᱫᱟ, ᱫᱚᱥᱟᱨ ᱛᱤᱢᱚᱛᱷᱤ ᱚᱱᱟ ᱨᱮᱭᱟᱜ 3 ᱚᱫᱷᱭᱟᱭ 16 ᱟᱨ 17 ᱯᱚᱫ ᱨᱮ, ᱡᱮ ᱵᱟᱭᱵᱮᱞ ᱫᱚ ᱥᱟᱢᱡᱷᱟᱣ ᱞᱟᱹᱜᱤᱫ, ᱥᱩᱫᱷᱨᱟᱹᱣ ᱞᱟᱹᱜᱤᱫ ᱟᱨ ᱥᱤᱠᱪᱷᱟ ᱞᱟᱹᱜᱤᱫ ᱵᱷᱟᱜᱮᱭᱟ᱾ ᱪᱮᱫᱟᱜ ᱡᱮ ᱱᱤᱭᱟᱹᱛᱮ ᱡᱚ ᱯᱚᱨᱢᱮᱥᱣᱚᱨ ᱨᱮᱱ ᱦᱚᱲ ᱠᱟᱱᱟ ᱠᱚ, ᱩᱱᱠᱩ ᱯᱟᱨᱯᱷᱮᱠᱴ ᱠᱚ ᱵᱮᱱᱟᱜ ᱟᱨ ᱵᱷᱟᱜᱮᱭᱟᱜ ᱠᱚ ᱠᱟᱹᱢᱤ ᱫᱟᱲᱮᱭᱟᱜ᱾ ᱢᱟᱱᱥᱤᱠᱛᱟ ᱨᱮ ᱥᱟᱞᱟ ᱮᱢᱚᱜ ᱠᱟᱱᱟ, ᱢᱮᱱᱠᱷᱟᱱ ᱟᱢ ᱪᱮᱫ ᱮᱢ ᱪᱤᱠᱟᱹᱭᱮᱫᱟ? ᱟᱢ ᱦᱚᱸᱪᱚ ᱱᱤᱭᱟᱹ ᱠᱟᱹᱢᱤ ᱜᱮᱢ ᱪᱤᱠᱟᱹᱭᱮᱫ, ᱱᱤᱭᱟᱹ ᱠᱟᱹᱢᱤ ᱜᱮᱢ ᱠᱟᱹᱢᱤᱭᱮᱫ, ᱟᱢ ᱜᱮ ᱠᱷᱩᱫᱮᱢ ᱢᱮᱱᱮᱫ ᱠᱟᱱᱟ᱾ आजकल का लड़कों का ये हाल है कि कहीं लड़की देखा तो पटाने का ही सोचता है। बिल्कुल यार, हम भी ऐसे हैं। ᱟᱢᱟᱜ ᱯᱟᱨᱥᱚᱱᱟᱞ ᱞᱟᱭᱤᱯᱷ ᱥᱮᱫ ᱫᱚ ᱠᱳᱭ ᱞᱮᱱᱟ ᱫᱮᱱᱟ ᱵᱟᱹᱱᱩᱜᱼᱟ, ᱢᱮᱱᱠᱷᱟᱱ ᱟᱜᱟᱨ ᱡᱟᱦᱟᱸᱭ ᱦᱚᱲ ᱟᱢ ᱥᱤᱠᱪᱷᱟᱢ ᱮᱢᱟᱭ ᱠᱟᱱᱟ, ᱥᱩᱫᱷᱨᱟᱹᱜ ᱨᱮᱱᱟᱜ ᱠᱟᱛᱷᱟᱢ ᱮᱢᱟᱭ ᱠᱟᱱᱟ, ᱥᱚᱢᱟᱡᱽ ᱥᱩᱫᱷᱟᱹᱨᱮᱢ ᱢᱮᱱᱮᱫ ᱠᱟᱱ ᱠᱷᱟᱡ, ᱯᱟᱞᱮ ᱟᱢ ᱥᱩᱫᱷᱨᱟᱹᱜ ᱢᱮ᱾ ᱟᱢ ᱜᱮ ᱠᱷᱩᱫᱮᱢ ᱱᱚᱝᱠᱟᱱᱟ ᱟᱨᱮᱢ ᱢᱮᱱᱟ, "ᱱᱩᱠᱩ ᱫᱚᱠᱚ ᱱᱚᱝᱠᱟᱱ ᱜᱮᱭᱟ, ᱱᱤᱭᱟᱹ ᱥᱚᱢᱟᱡᱽ ᱫᱚ ᱱᱚᱝᱠᱟᱱ ᱜᱮᱭᱟ, ᱥᱮ ᱱᱩᱭ ᱦᱚᱲ ᱫᱚ ᱱᱚᱝᱠᱟᱱ ᱜᱮᱭᱟ᱾" ᱯᱟᱞᱮ ᱟᱢ ᱥᱩᱫᱷᱨᱟᱹᱜ ᱢᱮ, ᱵᱟᱝᱠᱷᱟᱱ ᱟᱢ ᱩᱯᱚᱨ ᱨᱮᱦᱚᱸ ᱢᱚᱞᱮᱥᱴᱮᱥᱚᱱ ᱨᱮᱱᱟᱜ ᱠᱮᱥ ᱦᱩᱭᱩᱜᱼᱟ᱾